ᱱᱚᱣᱟ ᱵᱷᱤᱰᱤᱭᱳ ᱫᱚ ᱥᱩᱫᱷᱩ ᱨᱟᱹᱥᱠᱟᱹ ᱨᱚᱢᱚᱡᱽ ᱵᱟᱠᱷᱨᱟ, ᱚᱠᱚᱭ ᱦᱚᱸ ᱨᱟᱹᱜᱤ ᱟᱹᱲᱤᱥ ᱦᱚᱪᱚ ᱟᱞᱮᱭᱟᱜ ᱢᱚᱱᱮ ᱫᱚ ᱵᱟᱝ ᱠᱟᱱᱟ᱾ ᱮ ᱥᱩᱱᱤᱛᱟ, ᱮᱴᱟᱜ ᱥᱮᱫ ᱮᱢ ᱠᱚᱭᱚᱜ ᱠᱟᱜᱼᱟ, ᱤᱧ ᱢᱟ ᱱᱚᱛᱮ ᱠᱷᱚᱱᱤᱧ ᱦᱤᱡᱩᱜ ᱠᱟᱱᱟ᱾ ᱤᱧ ᱢᱟ ᱱᱚᱛᱮᱧ ᱠᱚᱭᱚᱜ ᱠᱟᱜᱼᱟ᱾ ᱚᱱᱛᱮ ᱠᱷᱚᱡ ᱫᱚ ᱚᱠᱚᱭ ᱦᱤᱡᱩᱜᱼᱟᱭ ᱚᱱᱟ ᱵᱟᱹᱫᱽ ᱵᱟᱹᱫᱽ ᱛᱮ? ᱟᱫᱚ ᱤᱧᱤᱧ ᱢᱮᱱᱟ, ᱯᱟᱞᱮ ᱦᱚᱨ ᱛᱮ ᱵᱟᱢ ᱦᱤᱡᱩᱜᱼᱟ, ᱱᱚᱝᱠᱟ ᱛᱮᱢ ᱦᱤᱡᱩᱜᱼᱟ᱾ ᱵᱟᱹᱫᱽ ᱛᱮ᱾ ᱩᱠᱩ ᱩᱠᱩ ᱛᱮ? ᱩᱠᱩ ᱩᱠᱩ ᱛᱮ᱾ ᱩᱠᱩ ᱨᱮᱱᱟᱜ ᱪᱮᱫ ᱢᱮᱱᱟᱜᱼᱟ ᱢᱟᱥᱮ ᱥᱩᱱᱤᱛᱟ, ᱞᱟᱹᱭ ᱢᱮ? ᱟᱢ ᱢᱟ ᱱᱤᱭᱟᱹ ᱢᱮᱥᱟ ᱟᱴ ᱫᱷᱟᱣᱮᱢ ᱦᱮᱡ ᱦᱩᱭᱱᱟ ᱟᱞᱮ ᱴᱚᱞᱟ᱾ ᱟᱫᱚ ᱡᱷᱚᱛᱚ ᱦᱚᱲ ᱠᱚ ᱴᱷᱤᱠᱟᱹ ᱪᱟᱵᱟ ᱠᱮᱜᱼᱟ ᱚᱠᱚᱭ ᱠᱟᱱᱟᱭ ᱱᱩᱭ ᱫᱚ᱾ ᱟᱫᱚ ᱡᱚᱴᱟᱣ ᱠᱚᱦᱚᱧ ᱞᱟᱹᱭ ᱟᱠᱚ ᱠᱟᱱᱟ, ᱱᱩᱭ ᱫᱚ ᱵᱟᱹᱦᱩ ᱠᱟᱱᱟᱭ᱾ ᱟᱫᱚ ᱠᱚ ᱴᱷᱤᱠᱟᱹ ᱪᱟᱵᱟ ᱠᱮᱫ ᱢᱮ᱾ ᱚ ᱦᱚᱸ᱾ ᱚᱲᱟᱜ ᱨᱮᱦᱚᱸ ᱠᱚ ᱤᱱᱠᱟᱹ ᱱᱤᱝᱠᱟᱹ ᱫᱚᱠᱚ ᱵᱟᱰᱟᱭ ᱠᱮᱜᱼᱟ᱾ ᱦᱚᱞᱟ ᱜᱮ ᱤᱧ ᱵᱟᱵᱟᱭ ᱢᱤᱛᱟᱹᱧ ᱠᱟᱱᱟ, "ᱭᱟ, ᱫᱤᱱ ᱜᱮ ᱩᱱᱤ ᱦᱮᱡ ᱠᱟᱛᱮ ᱡᱚᱡᱚ ᱵᱩᱴᱟᱹ ᱨᱮ ᱛᱤᱸᱜᱩᱱ ᱠᱟᱱ ᱫᱚᱭ, ᱚᱠᱚᱭ ᱠᱩᱲᱤᱭᱟ ᱩᱱᱤ?" ᱢᱮᱛᱟᱭ ᱠᱟᱹᱱᱟᱹᱧ, "ᱵᱟᱵᱟ, ᱩᱱᱤ ᱫᱚ ᱯᱷᱤᱭᱩᱪᱟᱨ ᱵᱟᱹᱦᱩ ᱵᱩᱡᱷᱟᱹᱣ᱾ ᱯᱷᱤᱭᱩᱪᱟᱨ ᱵᱟᱹᱦᱩ, ᱞᱟᱹᱭ ᱦᱩᱭ ᱠᱟᱜ ᱟᱹᱧ ᱯᱷᱤᱭᱩᱪᱟᱨ ᱵᱟᱹᱦᱩ ᱠᱟᱱᱟ᱾" ᱟᱫᱚ ᱚᱱᱟ ᱠᱷᱟᱹᱛᱤᱨ ᱟᱫᱚ ᱤᱧ ᱦᱚᱸ ᱥᱟᱢᱟᱝ ᱥᱚᱫᱚᱨ, ᱟᱫᱚ ᱥᱟᱢᱟᱝ ᱛᱮᱜᱤᱧ ᱦᱮᱡ ᱮᱱᱟ ᱵᱩᱡᱷᱟᱹᱣ᱾ ᱵᱟᱠᱷᱟᱡ ᱢᱟᱲᱟᱝ ᱞᱮᱠᱟ ᱦᱟᱱᱮ ᱦᱟᱱᱟ ᱟᱲᱮ ᱟᱲᱮ ᱛᱤᱧ ᱦᱤᱡᱩᱜ ᱛᱟᱦᱮᱸᱜᱼᱟ, ᱱᱚᱜᱼᱚᱭ ᱱᱚᱣᱟ ᱞᱟᱴᱟ ᱵᱷᱤᱛᱤᱨ ᱛᱤᱧ ᱦᱤᱡᱩᱜ ᱠᱟᱱ ᱛᱟᱦᱮᱸᱜᱼᱟ᱾ ᱦᱳᱭ, ᱦᱳᱭ᱾ ᱟᱪᱪᱷᱟ, ᱪᱮᱫ ᱢᱟᱥᱮ, ᱪᱮᱫ ᱠᱷᱟᱹᱛᱤᱨᱮᱢ ᱦᱮᱡ ᱮᱱ ᱛᱟᱞᱟᱝᱟ ᱛᱮᱦᱮᱧ? ᱪᱮᱫ ᱠᱷᱟᱹᱛᱤᱨ ᱵᱟᱝ? ᱦᱳᱭ᱾ ᱟᱫᱚ ᱚᱱᱛᱮ ᱞᱟᱝ ᱪᱟᱞᱟᱜᱼᱟ, ᱪᱚᱞᱚ᱾ ᱢᱟᱱᱮ ᱩᱱ ᱫᱤᱱᱟᱜ ᱞᱮᱠᱟ ᱯᱨᱳᱜᱨᱟᱢ ᱜᱮ? ᱦᱳᱭ, ᱦᱳᱭ᱾ ᱟᱪᱪᱷᱟ, ᱛᱮᱦᱮᱧ ᱢᱟ ᱠᱟᱹᱴᱤᱡ ᱛᱟᱞᱟᱝ ᱠᱟᱹᱢᱤ ᱢᱮᱱᱟᱜᱼᱟ, ᱵᱩᱡᱷᱟᱹᱣ᱾ ᱪᱮᱫ ᱠᱟᱹᱢᱤ? ᱵᱟᱹᱫᱽ ᱢᱤᱫᱴᱮᱱ, ᱚᱱᱟ ᱜᱷᱩᱴᱩ ᱵᱟᱹᱫᱽ, ᱢᱟᱱᱮ ᱦᱚᱞᱟᱭ ᱫᱟᱜ ᱠᱮᱜᱼᱟᱭ ᱥᱮ, ᱫᱟᱜ ᱛᱚᱸᱵᱟ ᱟᱠᱟᱱᱟ᱾ ᱛᱮᱦᱮᱧ ᱚᱱᱟ ᱠᱟᱹᱴᱤᱡ ᱞᱮ ᱨᱩᱴᱚᱨ ᱧᱚᱜᱟ, ᱴᱨᱟᱠᱴᱚᱨ ᱛᱮᱞᱮ ᱥᱤ ᱦᱚᱪᱚᱭᱟ᱾ ᱟᱫᱚ ᱤᱧ ᱛᱟᱦᱮᱸ ᱦᱩᱭᱱᱟ, ᱚᱱᱟ ᱥᱚᱢᱚᱭ ᱧᱮᱞ ᱦᱩᱭᱩᱜᱼᱟ᱾ ᱴᱨᱟᱠᱴᱚᱨ ᱵᱟᱞᱟ ᱵᱮᱲᱟ ᱵᱚᱫᱢᱟᱥ, 2 ᱢᱤᱱᱤᱴ ᱡᱟᱭᱜᱟ ᱨᱮ 5 ᱢᱤᱱᱤᱴ ᱮ ᱞᱟᱹᱭᱟ, 1 ᱜᱷᱚᱱᱴᱟ ᱡᱟᱭᱜᱟ ᱨᱮ 2 ᱜᱷᱚᱱᱴᱟᱭ ᱞᱟᱹᱭ ᱜᱚᱫ ᱠᱟᱜᱼᱟᱭ, ᱵᱩᱡᱷᱟᱹᱣ᱾ ᱛᱟᱨ ᱢᱟᱱᱮ ᱟᱢ ᱫᱚ ᱠᱟᱹᱢᱤ ᱜᱮ ᱥᱮᱬᱟ ᱛᱟᱢᱟ᱾ ᱪᱮᱫ ᱪᱤᱠᱟᱹ ᱦᱩᱭᱩᱜᱼᱟ? ᱪᱮᱫ ᱮᱢ ᱞᱟᱹᱭᱮᱜᱼᱟ ᱟᱫᱚ? ᱪᱮᱫ ᱤᱧ ᱞᱟᱹᱭᱟ? ᱤᱧ ᱡᱟᱧ ᱵᱷᱟᱹᱵᱤᱭᱟ, ᱤᱧ ᱫᱚ ᱛᱚᱵᱮ ᱵᱟᱢ ᱠᱩᱥᱤᱭᱟᱹᱧ ᱠᱟᱱᱟ᱾ ᱚᱱᱠᱟ ᱫᱚ ᱟᱞᱚᱢ ᱞᱟᱹᱭᱟ, ᱠᱩᱥᱤ ᱫᱚ ᱫᱚᱢᱮ ᱡᱳᱨ ᱜᱤᱧ ᱠᱩᱥᱤᱭᱟᱢ ᱠᱟᱱᱟ, ᱵᱩᱡᱷᱟᱹᱣ? ᱠᱩᱥᱤᱭᱟᱹᱧ ᱠᱟᱱᱟ᱾ ᱢᱟᱱᱮ ᱠᱟᱹᱢᱤ ᱠᱷᱟᱹᱛᱤᱨ ᱜᱮ ᱠᱟᱹᱴᱤᱡ ᱤᱧ ᱦᱟᱱᱛᱮ ᱱᱟᱛᱮ ᱧᱚᱜᱚᱜ ᱠᱟᱱᱟ᱾ ᱤᱧ ᱫᱚ ᱠᱟᱹᱢᱤ ᱵᱟᱹᱜᱤ ᱠᱟᱛᱮ ᱟᱢ ᱥᱟᱞᱟᱜ ᱧᱟᱯᱟᱢ ᱤᱧ ᱦᱤᱡᱩᱜ ᱠᱟᱱᱟ᱾ ᱠᱟᱹᱢᱤ ᱟᱨ ᱟᱢ ᱠᱷᱟᱱ ᱫᱚ ᱠᱟᱹᱢᱤ᱾ ᱟᱢ ᱫᱚ ᱪᱮᱫ ᱠᱟᱹᱢᱤ ᱛᱮ? ᱤᱧ ᱫᱚ ᱪᱮᱫ ᱠᱟᱹᱢᱤ? ᱤᱧ ᱚᱱᱮ ᱡᱮ ᱯᱤᱠᱟᱯ ᱛᱮᱠᱚ ᱪᱟᱞᱟᱜ ᱠᱟᱱ ᱫᱚ᱾ ᱟᱫᱚ? ᱯᱤᱠᱟᱯ ᱛᱮ, ᱯᱤᱠᱟᱯ ᱫᱚ ᱵᱟᱝᱟ᱾ ᱟᱫᱚ? ᱤᱧ ᱫᱚ ᱚᱞᱚᱜ᱾ ᱚᱞᱚᱜ ᱠᱟᱹᱢᱤ ᱵᱟ᱾ ᱤᱧ ᱞᱟᱹᱭ ᱪᱮ ᱯᱤᱠᱟᱯ ᱛᱮ ᱦᱟᱱᱮ ᱡᱮ ᱨᱚᱦᱚᱭ ᱠᱚ ᱪᱟᱞᱟᱜ ᱠᱟᱱ ᱫᱚ, ᱟᱢ ᱫᱚ ᱵᱟᱢ ᱪᱟᱞᱟᱣ ᱵᱟᱲᱟᱜ ᱜᱮᱛᱮ? ᱵᱟᱝ ᱜᱮ᱾ ᱟᱯᱮ ᱫᱚ ᱠᱤᱥᱟᱹᱬ ᱦᱚᱲ, ᱜᱟᱹᱰᱤ ᱠᱚ, ᱥᱠᱩᱴᱤ ᱠᱚ ᱢᱮᱱᱟᱜ ᱛᱟᱯᱮᱭᱟ ᱵᱟᱝ? ᱦᱳᱭ᱾ ᱟᱢ ᱵᱟᱵᱟ ᱵᱟ᱾ ᱤᱧ ᱢᱟ ᱥᱟᱭᱠᱮᱞ ᱢᱮᱱᱟᱜ ᱠᱷᱟᱹᱛᱤᱨ ᱥᱟᱭᱠᱮᱞ ᱛᱮ ᱚᱱᱠᱟ ᱟᱢ ᱞᱮᱠᱟ ᱜᱚᱴᱟ ᱵᱟᱹᱧ ᱥᱮᱱ ᱫᱟᱲᱮᱭᱟᱜᱼᱟ ᱥᱮ, ᱚᱱᱟ ᱠᱷᱟᱹᱛᱤᱨ ᱟᱢ ᱜᱮ ᱧᱮᱯᱮᱞᱚᱜ ᱮᱢ ᱦᱤᱡᱩᱜ ᱠᱟᱱᱟ ᱟᱞᱮ ᱴᱷᱮᱱ᱾ ᱦᱳᱭ, ᱪᱚᱞᱚ, ᱠᱟᱹᱢᱤ ᱪᱟᱞᱟᱣ ᱠᱚᱫᱚ ᱩᱛᱟᱹᱨᱚᱜ ᱟᱞᱟᱝ ᱢᱟ, ᱦᱮᱸ? ᱪᱚᱞᱚ᱾ ᱪᱟᱞᱟᱣ ᱱᱤᱝᱠᱟᱹ ᱛᱮᱜᱮ? ᱱᱤᱝᱠᱟᱹ ᱛᱮᱜᱮ᱾ ᱦᱮᱸ? ᱱᱤᱝᱠᱟᱹ ᱛᱮᱜᱮ᱾ ᱥᱟᱭᱢᱟᱨᱤ ᱞᱟᱝ ᱦᱤᱡᱩᱜᱼᱟ᱾ ᱥᱟᱭᱢᱟᱨᱤ ᱞᱟᱝ ᱦᱤᱡᱩᱜᱼᱟ᱾ ᱛᱮᱦᱮᱧ ᱫᱚ ᱚᱠᱟ ᱵᱤᱨ ᱥᱮᱱ ᱞᱟᱝ ᱥᱮᱱᱚᱜ? ᱡᱟᱦᱟᱸ ᱥᱮᱱ ᱞᱟᱝ ᱪᱟᱞᱟᱜ ᱠᱟᱱ ᱛᱟᱦᱮᱸᱫ, ᱚᱱᱛᱮ ᱜᱮ᱾ ᱚᱱᱛᱮ ᱜᱮ ᱵᱟ? ᱦᱟᱱᱮ ᱦᱟᱱᱛᱮ ᱨᱮ ᱢᱤᱫᱴᱟᱝ ᱤᱭᱟᱹ ᱧᱚᱜ ᱦᱮᱱᱟᱜ ᱫᱚ᱾ ᱚᱱᱟ ᱞᱟᱴᱟ ᱫᱷᱟᱨᱟ ᱜᱮᱭᱟ ᱵᱟ ᱥᱮ? ᱢᱟ, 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 ᱴᱷᱤᱠ ᱜᱮᱭᱟ, ᱴᱷᱤᱠ ᱜᱮᱭᱟ᱾ ᱞᱚᱜᱚᱱ ᱧᱚᱜ ᱞᱟᱝ ᱪᱟᱞᱟᱜᱼᱟ᱾ ᱪᱮᱫ ᱠᱷᱚᱵᱚᱨ ᱠᱟᱜᱚᱡᱽ ᱠᱚᱨᱮ ᱩᱰᱩᱠᱚᱜ ᱠᱟᱱᱟ, ᱠᱷᱟᱹᱞᱤ ᱦᱟᱹᱱᱤ ᱩᱱᱤ ᱠᱩᱲᱤ ᱜᱤᱫᱽᱨᱟᱹᱭ ᱟᱛᱟᱨ ᱜᱚᱡ ᱮᱱᱟ, ᱥᱮ ᱚᱠᱚᱭ ᱠᱚ ᱟᱛᱟᱨ ᱠᱮᱫᱮᱭᱟ, ᱯᱩᱞᱤᱥ ᱠᱚ ᱯᱟᱱᱛᱮᱭᱮᱫ ᱠᱚᱣᱟ, ᱟᱨ ᱱᱟᱰᱮ ᱟᱨᱦᱚᱸ ᱚᱠᱚᱭ ᱠᱚ ᱛᱟᱹᱠᱤᱡ ᱜᱚᱡ ᱠᱮᱫᱮᱭᱟ᱾ ᱱᱩᱭ ᱠᱩᱲᱤ ᱜᱤᱫᱽᱨᱟᱹ ᱚᱠᱟᱭᱮᱱᱟ? ᱥᱮᱛᱟᱜ ᱨᱮ ᱩᱰᱩᱠ ᱟᱠᱟᱱᱟ ᱡᱮ ᱱᱤᱛ ᱦᱚᱸ ᱵᱟᱭ ᱨᱩᱣᱟᱹᱲ ᱠᱟᱱᱟ᱾ ᱜᱟᱛᱮ ᱠᱩᱲᱤ ᱚᱲᱟᱜ ᱢᱮᱱ ᱠᱟᱛᱮ ᱪᱟᱞᱟᱣ ᱟᱠᱟᱱᱟᱭ, ᱠᱷᱟᱹᱞᱤ ᱡᱮ ᱜᱟᱹᱰᱤᱧ ᱦᱟᱛᱟᱣ ᱠᱟᱜ, ᱚᱞ ᱢᱟ ᱵᱮᱥ ᱚᱞᱚᱜ ᱠᱟᱱᱟ, ᱢᱮ ᱡᱤᱫ ᱠᱮᱜᱼᱟ ᱠᱷᱟᱹᱞᱤ ᱜᱟᱹᱰᱤᱧ ᱦᱟᱛᱟᱣᱟ ᱵᱟᱵᱟ, ᱜᱟᱹᱰᱤ ᱠᱤᱨᱤᱧ ᱟᱹᱧ ᱢᱮ᱾ ᱛᱮ ᱜᱟᱹᱰᱤᱧ ᱦᱟᱛᱟᱣ ᱟᱫᱮᱭᱟ, ᱟᱨ ᱱᱚᱣᱟ ᱚᱲᱟᱜ ᱦᱚᱸ ᱵᱟᱹᱧ ᱯᱩᱨᱟᱹᱣ ᱫᱟᱲᱮᱭᱟᱜ ᱠᱟᱱᱟ᱾ ᱪᱮᱫ ᱮᱱᱮ ᱴᱩᱠᱩ ᱫᱚᱨᱢᱟ ᱛᱮᱫᱚ ᱚᱠᱟᱨᱮ ᱪᱮᱫ ᱮᱢ ᱯᱩᱨᱟᱹᱣ ᱫᱟᱲᱮᱭᱟᱜᱼᱟ? ᱱᱚᱛᱮ ᱜᱤᱫᱽᱨᱟᱹ ᱯᱟᱲᱦᱟᱣ ᱠᱷᱚᱨᱪᱚ, ᱟᱨ ᱱᱚᱛᱮ ᱪᱟᱥᱵᱟᱥ, ᱚᱲᱟᱜ ᱥᱚᱝᱥᱟᱨ ᱨᱮᱱᱟᱜ ᱠᱟᱛᱷᱟ᱾ ᱵᱟᱵᱟ᱾ ᱵᱟᱵᱟ, ᱵᱟᱵᱟ, ᱵᱟᱵᱟ ᱨᱮ᱾ ᱵᱤᱴᱤ, ᱵᱟᱵᱟ᱾ ᱚᱠᱟᱛᱮᱢ ᱪᱟᱞᱟᱣ ᱞᱮᱱᱟ ᱭᱳ ᱢᱟᱥᱮ? ᱚᱠᱟᱛᱮᱧ ᱪᱟᱞᱟᱣ ᱞᱮᱱᱟ? ᱦᱳᱭ᱾ ᱜᱟᱛᱮ ᱠᱩᱲᱤ ᱚᱲᱟᱜ᱾ ᱱᱮ ᱨᱮᱜᱮ ᱫᱚᱢᱮ ᱤᱧᱮᱢ ᱴᱮᱱᱥᱚᱱ ᱦᱚᱪᱚ᱾ ᱧᱮᱞ ᱢᱮᱥᱮ ᱠᱷᱚᱵᱚᱨ ᱠᱟᱜᱚᱡᱽ ᱨᱮ ᱪᱮᱫ ᱚᱞ ᱟᱠᱟᱱᱟ ᱱᱚᱰᱮ, ᱪᱮᱫ ᱱᱤᱭᱩᱡᱽ ᱦᱮᱡ ᱟᱠᱟᱱᱟ, ᱧᱮᱞ ᱢᱮᱥᱮ᱾ ᱪᱮᱫ ᱚᱞ ᱟᱠᱟᱱᱟ ᱱᱚᱰᱮ? ᱩᱱᱤ ᱠᱩᱲᱤ ᱜᱤᱫᱽᱨᱟᱹ ᱠᱚ ᱜᱚᱡ ᱟᱠᱟᱫᱮᱭᱟ᱾ ᱜᱚᱡ ᱟᱠᱟᱫᱮᱭᱟ ᱠᱚ ᱥᱮ? ᱦᱳᱭ, ᱞᱚ ᱜᱚᱡ ᱟᱠᱟᱱᱟᱭ᱾ ᱱᱚᱰᱮ ᱚᱱᱩᱥᱚᱱᱫᱷᱟᱱ ᱯᱩᱞᱤᱥ ᱠᱚ ᱯᱟᱱᱛᱮᱭᱮᱫ ᱠᱚᱣᱟ, ᱟᱨ ᱱᱟᱣᱟ ᱫᱷᱟᱨᱟ ᱧᱮᱞ ᱢᱮᱥᱮ ᱠᱚ ᱛᱟᱹᱠᱤᱡ ᱜᱚᱡ ᱟᱠᱟᱫ ᱠᱚᱣᱟ᱾ ᱦᱳᱭ, ᱦᱮᱸ? ᱟᱫᱚ ᱪᱤᱠᱟᱹᱭᱮᱱᱟ ᱟᱫᱚ? ᱟᱢ ᱢᱟ ᱵᱤᱴᱤ ᱫᱤᱱ ᱜᱮ ᱫᱟᱬᱟᱱᱮᱢ ᱪᱟᱞᱟᱣᱮᱱ ᱫᱚᱭᱳ, ᱦᱮᱸ? ᱫᱟᱬᱟᱱ? ᱤᱧ ᱫᱚᱧ ᱞᱟᱹᱭᱟᱢ ᱠᱟᱱ ᱫᱚ ᱜᱟᱛᱮ ᱠᱩᱲᱤ ᱚᱲᱟᱜ ᱜᱤᱧ ᱪᱟᱞᱟᱜ ᱠᱟᱱᱟ, ᱚᱠᱟ ᱥᱮᱱ ᱦᱚᱸ ᱵᱟᱹᱧ ᱥᱮᱱᱚᱜ ᱠᱟᱱᱟ ᱵᱟ, ᱥᱟᱹᱨᱤᱧ ᱞᱟᱹᱭᱟᱢ ᱠᱟᱱᱟ᱾ ᱚᱱᱟ ᱫᱚ ᱴᱷᱤᱠ ᱠᱟᱛᱷᱟ ᱜᱮ ᱡᱮ ᱜᱟᱛᱮ ᱠᱩᱲᱤ ᱚᱲᱟᱜ ᱮᱢ ᱪᱟᱞᱟᱜ ᱠᱟᱱᱟ ᱡᱮ, ᱮᱱᱠᱷᱟᱱ ᱵᱤᱴᱤ ᱵᱩᱡᱷᱟᱹᱣ ᱥᱮ, ᱱᱟᱦᱟᱜ ᱡᱩᱜᱽ ᱢᱟ ᱡᱟᱦᱟᱸ ᱞᱮᱠᱟ ᱪᱟᱵᱟ ᱟᱠᱟᱱᱟ, ᱤᱧ ᱱᱟᱥᱮ ᱦᱚᱸ ᱚᱠᱚᱭ ᱪᱮᱛᱟᱱ ᱦᱚᱸ ᱯᱟᱹᱛᱭᱟᱹᱣ ᱫᱚ ᱵᱟᱹᱱᱩᱜ ᱟᱱ ᱛᱤᱧᱟ᱾ ᱮ ᱵᱟ᱾ ᱟᱫᱚ ᱤᱧ ᱪᱮᱛᱟᱱ ᱨᱮ ᱟᱢᱟᱜ ᱫᱚ ᱯᱟᱹᱛᱭᱟᱹᱣ ᱵᱟᱹᱱᱩᱜᱼᱟ? ᱵᱟᱝᱟ ᱵᱤᱴᱤ, ᱟᱢ ᱪᱮᱛᱟᱱ ᱨᱮᱫᱚ ᱯᱟᱹᱛᱭᱟᱹᱣ ᱫᱚ ᱢᱮᱱᱟᱜ ᱛᱤᱧᱟ, ᱮᱱᱠᱷᱟᱱ ᱮᱴᱟᱜ ᱦᱚᱲ ᱪᱮᱛᱟᱱ ᱨᱮᱫᱚ ᱯᱟᱹᱛᱭᱟᱹᱣ ᱫᱚ ᱵᱟᱹᱱᱩᱜ ᱟᱱ ᱛᱤᱧᱟ, ᱵᱩᱡᱷᱟᱹᱣ? ᱟᱨ ᱛᱚᱵᱮ ᱫᱚ? ᱟᱢ ᱯᱟᱨᱟ ᱤᱧᱤᱡ ᱯᱟᱯᱟᱠᱤ ᱯᱚᱨᱤ ᱠᱟᱱᱟᱢ, ᱟᱢ ᱜᱮ ᱢᱮᱱᱟᱢ ᱛᱤᱧᱟ ᱵᱤᱴᱤ, ᱟᱢ ᱥᱩᱢᱩᱝ ᱜᱮ ᱵᱩᱡᱷᱟᱹᱣ᱾ ᱟᱨ ᱤᱧ ᱫᱚ ᱚᱠᱚᱭ ᱢᱮᱱᱟᱜ ᱠᱚᱣᱟ? ᱟᱢ ᱜᱮ ᱦᱚᱯᱚᱱ ᱛᱤᱧ, ᱟᱢ ᱜᱮ ᱦᱚᱯᱚᱱ ᱮᱨᱟ ᱛᱤᱧ᱾ ᱟᱫᱚ? ᱵᱩᱡᱷᱟᱹᱣ ᱥᱮ? ᱮ ᱵᱟ, ᱤᱧ ᱯᱟᱨᱟ ᱟᱢᱤᱡ ᱦᱚᱯᱚᱱ ᱮᱨᱟ ᱠᱟᱱᱟᱹᱧ᱾ ᱦᱚᱸ, ᱦᱚᱸ, ᱦᱚᱸ᱾ ᱟᱢᱟᱜ ᱧᱩᱛᱩᱢ ᱛᱮᱫᱚ ᱛᱤᱥ ᱨᱮᱦᱚᱸ ᱵᱟᱹᱧ ᱜᱤᱰᱤᱭᱟ᱾ ᱦᱳᱭ ᱵᱤᱴᱤ, ᱟᱵᱚ ᱱᱚᱣᱟ ᱠᱷᱟᱱᱫᱟᱱ ᱨᱮᱱᱟᱜ ᱡᱮᱢᱛᱤ ᱧᱩᱛᱩᱢ ᱫᱚᱦᱚᱭ ᱢᱮ, ᱡᱮᱢᱛᱤ ᱟᱞᱮ ᱟᱹᱜᱤᱞ ᱦᱟᱯᱲᱟᱢ ᱠᱷᱚᱱ ᱧᱮᱞ ᱢᱮ, ᱤᱧ ᱵᱮᱥᱤᱧ ᱯᱟᱲᱦᱟᱣ ᱞᱮᱱᱟ ᱢᱮᱱᱛᱮ ᱪᱟᱹᱠᱨᱤ ᱵᱟᱹᱠᱨᱤ ᱠᱮᱜᱼᱟ᱾ ᱟᱢ ᱜᱚᱲᱚᱢ ᱦᱟᱲᱟᱢ, ᱤᱧ ᱵᱟᱵᱟ, ᱩᱱᱤ ᱦᱚᱸ, ᱟᱵᱚ ᱱᱚᱣᱟ ᱠᱷᱟᱱᱫᱟᱱ ᱫᱚ ᱪᱟᱹᱠᱨᱤ ᱜᱮ᱾ ᱱᱚᱣᱟ ᱧᱩᱛᱩᱢ ᱫᱚᱦᱚᱭ ᱢᱮ ᱵᱤᱴᱤ, ᱞᱟᱹᱭᱟᱢ ᱠᱟᱹᱱᱟᱹᱧ᱾ ᱴᱷᱤᱠ ᱜᱮᱭᱟ ᱵᱟᱵᱟ᱾ ᱟᱢ ᱤᱧ ᱪᱮᱛᱟᱱ ᱨᱮ ᱯᱟᱹᱛᱭᱟᱹᱣ ᱫᱚᱦᱚᱭ ᱢᱮ᱾ ᱦᱮᱸ, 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 ᱦᱮᱸ᱾ ᱤᱧ ᱫᱚ ᱟᱢᱟᱜ ᱧᱩᱛᱩᱢ ᱫᱚ ᱛᱤᱥ ᱨᱮᱦᱚᱸ ᱵᱟᱹᱧ ᱜᱤᱰᱤᱭᱟ᱾ ᱦᱮᱸ, ᱦᱮᱸ᱾ ᱵᱤᱴᱤ, ᱫᱟᱠᱟ ᱠᱚᱢ ᱡᱚᱢ ᱟᱠᱟᱫ ᱥᱮ ᱵᱟᱝᱟ? ᱛᱤᱱ ᱨᱮᱢ ᱡᱚᱢ ᱟᱠᱟᱫ? ᱟᱨ ᱚᱱᱟ ᱨᱮᱠ ᱨᱮ, ᱚᱱᱟ ᱛᱷᱟᱠᱚ ᱨᱮ ᱟᱢᱞᱮᱴ ᱵᱷᱟᱡᱟ, ᱟᱢᱞᱮᱴ ᱢᱮᱱᱟᱜᱼᱟ, ᱵᱩᱡᱷᱟᱹᱣ? ᱚᱱᱟᱛᱮ ᱛᱷᱟᱹᱨᱤ ᱛᱮ ᱱᱟᱜ ᱫᱟᱯᱟᱞ ᱟᱠᱟᱱᱟ᱾ ᱫᱟᱠᱟ ᱠᱚ ᱡᱚᱢ ᱢᱮ ᱫᱩ ᱪᱩᱨᱟ ᱢᱟᱨᱟ ᱫᱚ᱾ ᱟᱢᱞᱮᱴ ᱮᱢ ᱵᱮᱱᱟᱣ ᱠᱟᱜᱼᱟ? ᱦᱚᱸ, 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 ᱟᱢᱞᱮᱴ ᱠᱟᱜ ᱟᱹᱧ ᱵᱤᱴᱤ᱾ ᱴᱷᱤᱠ ᱜᱮᱭᱟ ᱵᱟᱵᱟ, ᱛᱚᱵᱮ ᱤᱧ ᱫᱚᱧ ᱡᱚᱢ ᱞᱮᱜᱮ᱾ ᱦᱚᱸ, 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 ᱦᱚᱸ᱾ ᱟᱫᱚ, ᱳᱦᱳ᱾ ᱮ ᱯᱩᱲᱜᱤ᱾ ᱦᱮᱸ᱾ ᱮᱱᱟ ᱚᱠᱟ ᱥᱮᱫ ᱨᱮ ᱥᱟᱹᱞᱠᱷᱩ ᱢᱮᱱᱟᱭ ᱪᱮᱛᱟ? ᱧᱮᱞᱮ ᱢᱮᱱᱟ? ᱧᱮᱞᱮ ᱠᱤᱫᱟᱹᱧ, ᱵᱟᱹᱪᱩᱜ ᱮᱭᱟ ᱱᱚᱛᱮ ᱨᱮᱫᱚ᱾ ᱦᱮᱸ? ᱵᱟᱹᱪᱩᱜ ᱮᱭᱟ᱾ ᱵᱟᱹᱪᱩᱜ ᱮᱭᱟ ᱛᱚ? ᱵᱟᱭ ᱧᱮᱞᱚᱜ ᱠᱟᱱᱟ ᱩᱱᱟᱹᱜ᱾ ᱮᱱᱟ ᱟᱡ ᱵᱚᱛᱚᱨ ᱛᱮᱜᱮ ᱜᱟᱹᱰᱤ ᱦᱚᱸ ᱵᱟᱹᱧ ᱥᱴᱟᱨᱴ ᱮᱜᱼᱟ, ᱚᱱᱟ ᱛᱮᱜᱮᱧ ᱴᱷᱮᱞᱟᱣ ᱟᱠᱟᱫ᱾ ᱟᱫᱚ ᱛᱤᱱᱟᱹᱜ ᱡᱷᱟᱹᱞᱮᱢ ᱴᱷᱮᱞᱟᱣ ᱤᱫᱤᱭᱟ ᱱᱟ? ᱛᱤᱱᱟᱹᱜ ᱡᱷᱟᱹᱞ? ᱦᱟᱱᱟ ᱢᱮᱱ ᱦᱚᱨ ᱦᱟᱹᱵᱤᱡ᱾ ᱚᱸᱰᱮ ᱫᱷᱟᱹᱨᱤᱡ? ᱦᱳᱭ, ᱟᱫᱚ ᱱᱚᱝᱠᱟ ᱛᱮᱞᱟᱝ ᱪᱟᱞᱟᱣ ᱞᱮᱱᱠᱷᱟᱱ ᱚᱱᱟ ᱢᱟ ᱥᱟᱰᱮᱜᱼᱟ ᱥᱮ᱾ ᱦᱮᱸ, ᱦᱮᱸ, ᱞᱟᱸᱜᱟ ᱪᱟᱵᱟ ᱦᱚᱪᱚᱧ ᱠᱟᱱ ᱫᱚᱢ᱾ ᱟᱫᱚ ᱚᱱᱟ ᱩᱱᱤᱭᱟᱜ ᱵᱚᱛᱚᱨ ᱛᱮᱜᱮ ᱛᱚ᱾ ᱟᱢᱮᱢ ᱫᱩᱞᱟᱹᱲᱟ, ᱤᱧ ᱟᱢ ᱤᱭᱟᱹᱛᱮ ᱤᱧ ᱦᱚᱸᱢ ᱢᱩᱥᱠᱤᱞ ᱦᱚᱪᱚᱧ ᱠᱟᱱᱟ᱾ ᱟᱫᱚ ᱵᱟᱢ ᱜᱚᱲᱚᱣᱟᱹᱧᱟ ᱥᱮ, ᱤᱧ ᱜᱟᱛᱮ ᱠᱩᱲᱤ ᱠᱟᱱᱟᱢ, ᱟᱫᱚ ᱵᱟᱢ ᱜᱚᱲᱚᱣᱟᱹᱧᱟ ᱥᱮ᱾ ᱟᱢ ᱦᱚᱸ ᱠᱷᱟᱹᱞᱤ᱾ ᱪᱚᱞᱚ, ᱪᱚᱞᱚ, ᱪᱚᱞᱚ᱾ ᱪᱚᱞᱚ, ᱠᱚᱭᱚᱜ ᱢᱮ ᱦᱟᱱᱛᱮ ᱱᱟᱛᱮ, ᱟᱞᱚᱭ ᱧᱮᱞ ᱞᱟᱝ ᱢᱮ᱾ ᱮ ᱥᱩᱱᱤᱛᱟ, ᱥᱩᱱᱤᱛᱟ, ᱮ ᱥᱩᱱᱤᱛᱟ, ᱥᱩᱱᱤᱛᱟ, ᱮ ᱥᱩᱱᱤᱛᱟ, ᱠᱟᱛᱷᱟ ᱟᱸᱡᱚᱢ ᱢᱮ᱾ ᱤᱧ ᱫᱚ ᱱᱤᱛᱚᱜ ᱦᱚᱸ ᱵᱟᱹᱧ ᱟᱸᱡᱚᱢ ᱫᱟᱲᱮᱭᱟᱜᱼᱟ᱾ ᱮ ᱥᱩᱱᱤᱛᱟ᱾ ᱤᱧᱟᱹᱜ ᱜᱟᱹᱰᱤ ᱠᱷᱟᱨᱟᱯ ᱠᱟᱱᱟ, ᱤᱧ ᱥᱟᱨᱟᱣᱤᱧ ᱪᱟᱞᱟᱜ ᱠᱟᱱᱟ᱾ ᱜᱟᱹᱰᱤ ᱠᱷᱟᱨᱟᱯ ᱟᱠᱟᱱᱟ? ᱟᱞᱚᱢ ᱦᱚᱦᱚ ᱵᱟᱲᱟᱧᱟ᱾ ᱥᱩᱱᱤᱛᱟ᱾ ᱤᱥ, ᱵᱟᱭ ᱟᱸᱡᱚᱢ ᱞᱮᱜᱼᱟ, ᱚᱠᱟ ᱛᱮᱠᱤᱱ ᱪᱟᱞᱟᱣᱮᱱᱟ ᱱᱤᱛᱚᱜ? ᱢᱟᱱᱮ ᱯᱩᱨᱟᱹ ᱛᱤᱠᱤᱱ ᱚᱠᱛᱚ ᱨᱮ, ᱱᱤᱛᱚᱜ ᱚᱠᱛᱚ ᱦᱩᱭᱱᱟ 12 ᱵᱟᱡᱮ, ᱢᱟᱱᱮ ᱥᱟᱹᱨᱫᱤ ᱥᱤᱛᱩᱝ ᱠᱟᱱᱟ᱾ ᱥᱤᱛᱩᱝ ᱵᱮᱲᱟ ᱨᱮ ᱜᱟᱹᱰᱤ ᱥᱟᱨᱟᱣ, ᱱᱤᱛᱚᱜ ᱢᱟ ᱫᱚᱠᱟᱱ ᱠᱚᱠᱚ ᱵᱚᱱᱫ ᱪᱟᱵᱟ ᱠᱟᱜᱼᱟ᱾ ᱯᱩᱬᱜᱤ ᱵᱤᱴᱤ ᱥᱟᱞᱟᱜ ᱚᱠᱟ ᱛᱮᱠᱤᱱ ᱥᱮᱱ ᱮᱱᱟ? ᱟᱹᱰᱤ ᱪᱤᱱᱛᱟᱹ ᱨᱮᱱᱟᱜ ᱠᱟᱛᱷᱟ᱾ ᱥᱩᱱᱤᱛᱟ ᱢᱟ ᱛᱤᱥ ᱦᱚᱸ ᱥᱟᱹᱨᱤ ᱠᱟᱛᱷᱟ ᱢᱟ ᱵᱟᱭ ᱞᱟᱹᱭᱟ᱾ ᱦᱟᱯᱮ, ᱨᱩᱣᱟᱹᱲ ᱦᱮᱡ ᱞᱮᱱ ᱜᱮᱠᱤᱱ᱾ ᱯᱩᱬᱜᱤ ᱵᱤᱴᱤᱧ ᱠᱩᱞᱤᱭᱮᱭᱟ ᱚᱠᱟ ᱛᱮᱠᱤᱱ ᱪᱟᱞᱟᱣᱟ᱾ ᱴᱷᱤᱠ᱾ ᱢᱟ ᱟᱫᱚ ᱟᱬᱜᱚᱱ ᱢᱮ᱾ ᱚᱦᱚ, ᱟᱬᱜᱚᱱᱟᱹᱧ ᱵᱟ᱾ ᱟᱹᱰᱤ ᱡᱳᱨ ᱥᱤᱛᱩᱝ ᱠᱟᱱᱟ ᱵᱩᱡᱷᱟᱹᱣ ᱥᱮ᱾ ᱥᱩᱱᱤᱛᱟ᱾ ᱪᱮᱫ? ᱤᱧ ᱵᱟᱞᱵᱟᱞᱟᱣ ᱪᱟᱵᱟᱭᱮᱱᱟ ᱤᱧ ᱢᱟ ᱵᱚᱛᱚᱨ ᱠᱚᱛᱮ ᱦᱚᱸ᱾ ᱵᱚᱛᱚᱨ ᱛᱮ? ᱵᱟᱢ ᱵᱚᱛᱚᱨᱚᱜᱼᱟ ᱟᱫᱚ? ᱟᱫᱚ ᱪᱮᱫ ᱮᱢ ᱵᱚᱛᱚᱨᱚᱜ ᱠᱟᱱᱟ ᱢᱟᱥᱮ? ᱭᱟ, ᱵᱚᱛᱚᱨ, ᱤᱧ ᱫᱚ ᱩᱱ ᱢᱟᱨᱟᱝ ᱜᱟᱹᱰᱤ ᱨᱤᱧ ᱫᱩᱲᱩᱵ ᱟᱠᱟᱱᱟ, ᱵᱩᱡᱷᱟᱹᱣ, ᱱᱚᱣᱟ ᱠᱮᱪᱚ ᱠᱮᱪᱚ ᱢᱮᱱᱟ, ᱴᱟᱴᱠᱟ ᱵᱷᱤᱸᱫᱟᱹᱲ ᱮᱢᱟᱱ ᱠᱷᱟᱱ ᱵᱟᱢ ᱵᱚᱛᱚᱨᱚᱜᱼᱟ ᱟᱫᱚ? ᱤᱧ ᱫᱚ ᱫᱤᱱ ᱜᱮ ᱜᱟᱹᱰᱤ ᱫᱚᱧ ᱪᱟᱹᱞᱩᱭᱮᱫᱼᱟ᱾ ᱦᱳᱭ, ᱟᱢ ᱫᱚ ᱪᱮᱫ ᱮᱢ ᱢᱮᱱᱮᱫᱼᱟ, ᱛᱮᱦᱮᱧ ᱜᱤᱧ ᱪᱟᱹᱞᱩ ᱟᱠᱟᱫ ᱛᱮ? ᱵᱟᱝᱟ, ᱛᱮᱦᱮᱧ ᱫᱚ ᱜᱟᱹᱰᱤ ᱢᱟ ᱫᱤᱱ ᱜᱮᱢ ᱪᱟᱹᱞᱩᱭᱮᱫᱼᱟ᱾ ᱟᱯᱮ ᱠᱤᱥᱟᱹᱬ ᱦᱚᱲ ᱠᱟᱱᱟ ᱯᱮ, ᱜᱟᱹᱰᱤ ᱯᱷᱟᱹᱰᱤ ᱟᱢ ᱵᱟᱵᱟᱭ ᱠᱤᱨᱤᱧ ᱠᱟᱜ ᱢᱮᱭᱟ᱾ ᱟᱫᱚ ᱥᱩᱱᱤᱛᱟ, ᱪᱮᱫ? ᱛᱮᱦᱮᱧ ᱜᱮ ᱛᱟᱞᱟᱝ ᱢᱩᱪᱟᱹᱫ ᱧᱮᱯᱮᱞ, ᱵᱩᱡᱷᱟᱹᱣ ᱥᱮ, ᱤᱧ ᱜᱟᱯᱟ ᱵᱟᱦᱨᱮ ᱫᱤᱥᱚᱢᱤᱧ ᱪᱟᱞᱟᱜ ᱠᱟᱱᱟ᱾ ᱜᱟᱯᱟ ᱵᱟᱦᱨᱮ ᱫᱤᱥᱚᱢ ᱪᱟᱞᱟᱜᱼᱟ? ᱦᱚᱸ, ᱪᱟᱞᱟᱜ ᱠᱟᱹᱱᱟᱹᱧ᱾ ᱤᱧ ᱵᱟᱹᱜᱤ ᱦᱚᱴᱚ ᱠᱟᱛᱮ? ᱪᱟᱞᱟᱜ ᱠᱟᱹᱱᱟᱹᱧ, ᱟᱢ ᱢᱟᱢ ᱵᱟᱲᱟᱭ ᱜᱮᱭᱟ, ᱟᱞᱮ ᱢᱟ ᱨᱮᱸᱜᱮᱡ ᱦᱚᱲ, ᱟᱨ ᱴᱟᱠᱟ ᱯᱩᱭᱥᱟᱹ ᱛᱮᱦᱚᱸ ᱠᱟᱹᱴᱤᱡ ᱚᱵᱷᱟᱵᱽ ᱧᱚᱜ ᱜᱮᱭᱟ, ᱚᱱᱟ ᱠᱷᱟᱹᱛᱤᱨ ᱵᱟᱦᱨᱮ ᱫᱤᱥᱚᱢᱤᱧ ᱪᱟᱞᱟᱜ ᱠᱟᱱᱟ᱾ ᱟᱨ ᱛᱤᱥᱮᱢ ᱦᱤᱡᱩᱜᱼᱟ? ᱦᱤᱡᱩᱜ ᱟᱹᱧ᱾ ᱰᱮᱨᱤ ᱧᱚᱜ, ᱢᱟᱱᱮ, ᱤᱱᱟᱹ ᱜᱚᱬᱮᱥ ᱯᱩᱡᱟᱹ ᱛᱤᱧ ᱦᱤᱡᱩᱜᱼᱟ᱾ ᱜᱚᱬᱮᱥ ᱯᱩᱡᱟᱹ ᱛᱮᱢ ᱦᱤᱡᱩᱜᱼᱟ? ᱦᱚᱸ, ᱦᱤᱡᱩᱜ ᱟᱹᱧ᱾ ᱟᱨ ᱜᱚᱬᱮᱥ ᱯᱩᱡᱟᱹ ᱛᱮᱢ ᱦᱮᱡ ᱞᱮᱱᱠᱷᱟᱱ ᱟᱫᱚ ᱞᱟᱝ ᱪᱟᱞᱟᱜᱼᱟ᱾ ᱚᱠᱟ ᱛᱮᱞᱟᱝ ᱪᱟᱞᱟᱜᱼᱟ? ᱟᱫᱚ ᱵᱟᱢ ᱤᱫᱤᱧᱟ? ᱤᱫᱤ ᱢᱤᱭᱟᱹᱧ᱾ ᱚᱠᱟᱛᱤᱧ ᱤᱫᱤ ᱢᱮᱭᱟ? ᱟᱫᱚ ᱟᱯᱮ ᱚᱲᱟᱜ ᱛᱮ ᱵᱟᱢ ᱤᱫᱤᱧᱟ? ᱚ, ᱟᱞᱮ ᱚᱲᱟᱜ ᱵᱟ? ᱟᱞᱮ ᱚᱲᱟᱜ ᱤᱫᱤ ᱢᱟᱧ ᱤᱫᱤ ᱢᱮᱭᱟ ᱡᱮ, ᱟᱢ ᱵᱟᱵᱟ ᱨᱮᱵᱮᱱᱟ ᱥᱮ ᱵᱟᱝᱟ? ᱟᱯᱮ ᱢᱟ ᱟᱹᱰᱤ ᱠᱤᱥᱟᱹᱬ ᱦᱚᱲ, ᱵᱩᱡᱷᱟᱹᱣ᱾ ᱤᱧ ᱵᱟᱵᱟ ᱵᱟ? ᱦᱳᱭ᱾ ᱤᱧ ᱵᱟᱵᱟᱣᱟᱜ ᱠᱟᱛᱷᱟ ᱫᱚ ᱵᱟᱫ ᱠᱟᱜ ᱢᱮ, ᱤᱧ ᱡᱟᱦᱟᱸ ᱞᱮᱠᱟ ᱛᱮᱜᱤᱧ ᱯᱚᱴᱟᱣ ᱦᱚᱪᱚᱭᱟ, ᱯᱚᱴᱟᱭᱟ᱾ ᱥᱟᱹᱨᱤ? ᱦᱮᱸ? ᱟᱢ ᱵᱟᱵᱟ ᱟᱢᱟᱜ ᱠᱟᱛᱷᱟ ᱫᱚᱦᱚᱭᱟ ᱛᱚ? ᱟᱫᱚ ᱤᱧ ᱫᱚ ᱦᱩᱭᱩᱜ ᱠᱟᱱᱟ ᱤᱧ ᱵᱟᱵᱟᱭᱤᱡ, ᱢᱟᱱᱮ ᱢᱤᱫᱴᱟᱝ ᱜᱮ᱾ ᱦᱚᱸ, ᱦᱚᱸ, ᱦᱚᱸ᱾ ᱢᱟᱱᱮ ᱯᱟᱯᱟ ᱠᱤ ᱯᱚᱨᱤ᱾ ᱦᱮᱸ ᱥᱮ? ᱤᱧᱟᱜ ᱠᱟᱛᱷᱟ ᱡᱩᱫᱤ ᱵᱟᱭ ᱫᱚᱦᱚᱭᱟ, ᱛᱚᱵᱮ ᱚᱠᱚᱭᱟᱜ ᱠᱟᱛᱷᱟᱭ ᱫᱚᱦᱚᱭᱟ? ᱦᱳᱭ, ᱚᱱᱟ ᱢᱟ ᱠᱟᱛᱷᱟ ᱜᱮ᱾ ᱟᱨᱦᱚᱸ ᱪᱟᱹᱠᱨᱤ ᱵᱟᱹᱠᱨᱤ ᱦᱚᱲ ᱠᱟᱛᱷᱟ, ᱟᱫᱚ ᱟᱞᱮ ᱢᱟ ᱨᱮᱸᱜᱮᱡ ᱦᱚᱲ᱾ ᱦᱳᱭ, ᱨᱮᱵᱮᱱ ᱠᱷᱟᱱ ᱫᱚ ᱴᱷᱤᱠ ᱜᱮᱭᱟ, ᱟᱨ ᱡᱩᱫᱤ ᱵᱟᱭ ᱨᱮᱵᱮᱱ ᱠᱷᱟᱱ ᱫᱚ, ᱤᱧ ᱦᱚᱸ ᱜᱚᱬᱮᱥ ᱯᱩᱡᱟᱹ ᱦᱤᱡᱩᱜ ᱠᱟᱱᱟ, ᱤᱧ ᱫᱚ ᱛᱟᱞᱟᱝ ᱟᱺᱜᱤᱨᱚᱜᱼᱟ, ᱵᱩᱡᱷᱟᱹᱣ? ᱦᱳᱭ, ᱴᱷᱤᱠ ᱜᱮᱭᱟ ᱛᱚᱵᱮ᱾ ᱟᱢ ᱢᱟ ᱜᱟᱯᱟᱢ ᱪᱟᱞᱟᱜᱼᱟ᱾ ᱦᱚᱸ᱾ ᱟᱨ ᱛᱮᱦᱮᱧ ᱪᱮᱫ ᱞᱟᱝ ᱪᱤᱠᱟᱹᱭᱟ? ᱪᱚᱞᱚ, ᱛᱮᱦᱮᱧ ᱫᱚ ᱫᱤᱱ ᱥᱟᱨᱟ ᱜᱮᱞᱟᱝ ᱫᱟᱬᱟᱱᱟ᱾ ᱫᱟᱬᱟᱱᱟᱞᱟᱝ? ᱦᱮᱸ᱾ ᱴᱷᱤᱠ ᱜᱮᱭᱟ, ᱪᱚᱞᱚ, ᱪᱚᱞᱚ, ᱪᱚᱞᱚ᱾ ᱪᱚᱞᱚ᱾ ᱟᱢ ᱫᱩᱲᱩᱵ ᱢᱮ, ᱤᱧ ᱯᱟᱹᱲᱤᱧ ᱪᱟᱹᱞᱩ ᱞᱮᱜᱮ, ᱵᱩᱡᱷᱟᱹᱣ? ᱢᱟ ᱛᱚᱵᱮ᱾ ᱦᱮᱸ᱾ ᱮ ᱥᱩᱱᱤᱛᱟ, ᱥᱩᱱᱤᱛᱟ ᱱᱟ, ᱮ ᱱᱟ, ᱮ ᱱᱟ, ᱟᱸᱡᱚᱢ ᱢᱮ᱾ ᱮ ᱱᱟ, ᱟᱨ ᱢᱤᱫ ᱜᱷᱟᱹᱲᱤᱡ ᱮ ᱞᱟᱹᱭᱟᱫᱤᱧᱟ ᱢᱟᱥᱮ᱾ ᱮᱱᱟᱝ ᱠᱷᱚᱱᱮ ᱦᱚᱨᱦᱚ ᱦᱚᱪᱚ ᱠᱟᱹᱫᱤᱧᱟ, ᱞᱟᱹᱭᱟ ᱱᱚᱜᱼᱚᱭ ᱦᱟᱸᱜ ᱤᱧ ᱦᱤᱡᱩᱜ ᱠᱟᱱᱟ ᱦᱟᱸᱜ᱾ ᱧᱮᱞᱮ 1 ᱜᱷᱚᱱᱴᱟ ᱜᱟᱱ ᱦᱩᱭᱮᱱᱟ ᱫᱟᱬᱟᱱ ᱠᱟᱱᱟᱭ, ᱟᱨᱦᱚᱸ ᱪᱟᱞᱟᱣᱮᱱᱟ᱾ ᱮᱱᱟᱝ ᱜᱮ ᱥᱟᱹᱞᱠᱷᱩ ᱫᱟᱭ ᱧᱮᱞ ᱠᱟᱜ ᱞᱤᱧᱟ, ᱟᱨᱦᱚᱸ ᱩᱱᱤ ᱪᱮᱫ ᱠᱚᱛᱟᱨ ᱦᱟᱸᱜ ᱮ ᱠᱩᱞᱤᱧᱟ ᱦᱟᱸᱜ, ᱵᱚᱛᱚᱨ ᱜᱤᱧ ᱵᱩᱡᱷᱟᱹᱣᱮᱫ ᱤᱧ ᱫᱚ᱾ ᱮ, ᱱᱩᱭ ᱢᱟ ᱯᱩᱬᱜᱤ ᱢᱟᱹᱭ ᱠᱟᱱᱟᱭ᱾ ᱱᱚᱸᱰᱮ ᱫᱚ ᱪᱮᱫᱟᱜ ᱮ ᱫᱩᱲᱩᱵ ᱮᱱᱟ? ᱮ, ᱯᱩᱬᱜᱤ ᱢᱟᱹᱭ! ᱮ, ᱯᱩᱬᱜᱤ ᱢᱟᱹᱭ! ᱤᱧ ᱜᱮ, ᱥᱟᱹᱞᱠᱷᱩ ᱫᱟ᱾ ᱟᱢ ᱜᱮ ᱵᱟ? ᱮ, ᱵᱤᱴᱤ, ᱱᱚᱸᱰᱮ ᱫᱚ ᱪᱮᱫᱟᱜ ᱮᱢ ᱫᱩᱲᱩᱵ ᱟᱠᱟᱱᱟ? ᱡᱟᱹᱯᱤᱫ ᱠᱮᱫ ᱛᱤᱧ ᱫᱩᱲᱩᱵ ᱟᱠᱟᱱᱟᱹᱧ᱾ ᱡᱟᱹᱯᱤᱫ ᱥᱟᱱᱟ ᱠᱮᱫ ᱢᱮᱭᱟ? ᱚᱱᱟ ᱠᱷᱟᱹᱛᱤᱨᱮᱢ ᱫᱩᱲᱩᱵ ᱟᱠᱟᱱᱟ? ᱟᱪᱪᱷᱟ, ᱥᱩᱱᱤᱛᱟᱢ ᱧᱮᱞ ᱠᱟᱫᱮᱭᱟ? ᱥᱩᱱᱤᱛᱟ ᱵᱟ? ᱦᱳᱭ᱾ ᱵᱟᱝᱟ, ᱵᱟᱹᱧ ᱧᱮᱞ ᱠᱟᱫᱮᱭᱟ, ᱤᱧ ᱜᱤᱧ ᱫᱩᱲᱩᱵ ᱠᱟᱱᱟ᱾ ᱵᱟᱢ ᱧᱮᱞ ᱠᱟᱫᱮᱭᱟ? ᱟᱪᱪᱷᱟ ᱵᱤᱴᱤ, ᱪᱮᱫ ᱤᱧ ᱞᱟᱹᱭᱮᱫ ᱛᱟᱦᱮᱸᱫᱼᱟ, ᱠᱩᱬᱜᱤ ᱵᱤᱴᱤ, ᱟᱢ ᱫᱚ ᱪᱮᱫ ᱠᱷᱟᱹᱛᱤᱨ ᱢᱟᱥᱮ ᱟᱢ ᱫᱚ ᱱᱚᱝᱠᱟ ᱫᱚᱢ ᱫᱟᱬᱟ ᱵᱟᱲᱟᱭᱮᱫᱼᱟ ᱢᱟᱥᱮ? ᱚᱠᱟᱨᱮ ᱫᱟᱧ ᱫᱟᱬᱟ ᱠᱮᱜᱼᱟ? ᱵᱟᱝ, ᱱᱚᱸᱰᱮᱧ ᱫᱩᱲᱩᱵ ᱟᱠᱟᱱᱟ ᱤᱧ ᱫᱚ᱾ ᱚᱠᱟᱨᱮᱢ ᱫᱟᱬᱟ ᱠᱮᱜᱼᱟ? ᱟᱢ ᱡᱟᱦᱟᱸ ᱞᱮᱠᱟᱢ ᱠᱟᱹᱢᱤᱭᱮᱫᱼᱟ ᱥᱮ, ᱵᱮᱥ ᱫᱚ ᱵᱟᱢ ᱠᱟᱹᱢᱤᱭᱮᱫᱼᱟ᱾ ᱫᱤᱱ ᱦᱤᱞᱳᱜ ᱱᱚᱜᱼᱚᱭ ᱡᱮ ᱠᱚᱲᱟ ᱥᱟᱞᱟᱜ ᱧᱟᱯᱟᱢᱚᱜ ᱮᱢ ᱥᱮᱱᱚᱜ ᱠᱟᱱᱟ, ᱱᱚᱣᱟ ᱫᱚ ᱴᱷᱤᱠ ᱫᱚ ᱵᱟᱝ ᱠᱟᱱᱟ᱾ ᱟᱢ ᱢᱟᱢ ᱡᱟᱶᱟᱭ ᱞᱮᱱᱟ, ᱡᱟᱶᱟᱭ ᱢᱮᱱᱟᱭ ᱛᱟᱢᱟ, ᱛᱤᱨᱮ ᱱᱤᱛᱚᱜ ᱫᱷᱟᱹᱵᱤᱡ ᱦᱚᱸ ᱥᱟᱝᱠᱷᱟ ᱢᱮᱱᱟᱜ ᱠᱟᱜ ᱛᱟᱢᱟ, ᱵᱩᱡᱷᱟᱹᱣ ᱠᱮᱜᱼᱟᱢ? ᱢᱟᱱᱮ ᱥᱟᱠᱟᱢ ᱚᱲᱮᱡ ᱟᱹᱵᱤᱱ ᱵᱷᱤᱛᱤᱨ ᱨᱮ ᱵᱟᱝ ᱦᱩᱭ ᱟᱠᱟᱱᱟ, ᱟᱢ ᱟᱢ ᱛᱮᱢ ᱚᱰᱚᱠ ᱦᱮᱡ ᱟᱠᱟᱱᱟ ᱡᱟᱶᱟᱭ ᱚᱲᱟᱜ ᱠᱷᱚᱱ᱾ ᱚᱱᱟ ᱢᱟᱧ ᱯᱟᱹᱛᱭᱟᱹᱜ ᱠᱟᱱᱟ ᱤᱧ ᱛᱮ᱾ ᱟᱨ ᱛᱚᱵᱮ ᱱᱚᱛᱮ ᱦᱮᱡ ᱠᱟᱛᱮ ᱟᱨᱦᱚᱸ ᱟᱹᱛᱩ ᱨᱮ ᱛᱟᱦᱮᱸ ᱠᱟᱛᱮ ᱮᱢ ᱫᱟᱬᱟ ᱵᱟᱲᱟᱭᱮᱫᱼᱟ, ᱱᱚᱜᱼᱚᱭ ᱠᱚᱲᱟ ᱥᱟᱞᱟᱜ ᱧᱟᱯᱟᱢᱚᱜ, ᱱᱚᱣᱟ ᱫᱚ ᱴᱷᱤᱠ ᱵᱟᱝ ᱠᱟᱱᱟ ᱵᱤᱴᱤ᱾ ᱮ ᱫᱟ, ᱤᱧ ᱫᱚ ᱛᱤᱥᱮᱢ ᱧᱮᱞ ᱠᱤᱫᱤᱧᱟ ᱠᱚᱲᱟ ᱥᱟᱞᱟᱜ ᱧᱟᱯᱟᱢ ᱤᱧ ᱪᱟᱞᱟᱜ? ᱥᱩᱱᱤᱛᱟᱭ ᱞᱟᱹᱭᱮᱫᱼᱟᱭ ᱯᱟᱨᱟ᱾ ᱥᱩᱱᱤᱛᱟ ᱞᱟᱹᱭᱟᱢ ᱠᱟᱱᱟ? ᱥᱩᱱᱤᱛᱟᱭ ᱞᱟᱹᱭᱮᱫᱼᱟᱭ᱾ ᱵᱟᱝᱟ, ᱱᱚᱣᱟ ᱠᱚᱫᱚ ᱮᱲᱮ ᱠᱟᱛᱷᱟ᱾ ᱮᱲᱮ ᱠᱟᱛᱷᱟ? ᱥᱩᱱᱤᱛᱟ ᱥᱟᱞᱟᱜ ᱟᱹᱞᱤᱧ ᱫᱤᱱ ᱞᱤᱧ ᱨᱚᱯᱚᱲ ᱠᱟᱱᱟ᱾ ᱚᱱᱮ ᱡᱩ ᱧᱮᱯᱮᱞᱚᱜ, ᱮᱱᱮ ᱦᱤᱞᱳᱜ ᱤᱧ ᱧᱟᱢ ᱠᱮᱫ ᱵᱤᱱᱟ, ᱥᱠᱩᱴᱤ ᱛᱮᱵᱤᱱ ᱪᱟᱞᱟᱣᱮᱱᱟ᱾ ᱩᱱᱤ ᱛᱟᱭᱚᱢ ᱛᱤᱧ ᱠᱩᱞᱤ ᱠᱮᱫᱮ ᱠᱷᱟᱱᱮ ᱞᱟᱹᱭᱮᱫᱼᱟᱭ, ᱜᱟᱹᱰᱤ ᱫᱚ ᱵᱟᱝ ᱠᱷᱟᱨᱟᱯᱟ, ᱟᱨ ᱟᱢ ᱵᱚᱛᱚᱨ ᱛᱮᱜᱮᱞᱤᱧ ᱥᱮᱱᱚᱜ ᱠᱟᱱ ᱛᱟᱦᱮᱸᱫᱼᱟ᱾ ᱯᱩᱬᱜᱤ ᱟᱡ ᱦᱤᱨᱳ ᱥᱟᱞᱟᱜ ᱧᱮᱯᱮᱞᱚᱜ ᱮ ᱪᱟᱞᱟᱜ ᱠᱟᱱ ᱛᱟᱦᱮᱸᱫᱼᱟ, ᱚᱱᱟ ᱵᱚᱛᱚᱨ ᱛᱮ ᱴᱷᱮᱞᱟᱣ ᱤᱫᱤᱭᱮᱫ ᱛᱟᱦᱮᱸᱫ ᱞᱤᱧ᱾ ᱮᱱᱟ ᱢᱟ, ᱤᱧᱮ ᱫᱳᱥ ᱠᱮᱫ ᱢᱮᱭᱟ᱾ ᱡᱚᱛᱚ ᱟᱹᱛᱩ ᱦᱚᱲ ᱠᱚ ᱵᱟᱰᱟᱭ ᱪᱟᱵᱟ ᱠᱮᱜᱼᱟ, ᱵᱩᱡᱷᱟᱹᱣ, ᱱᱚᱣᱟ ᱠᱟᱛᱷᱟ ᱯᱟᱥᱱᱟᱣ ᱪᱟᱵᱟᱭᱮᱱᱟ᱾ ᱱᱚᱣᱟ ᱠᱟᱛᱷᱟ ᱫᱚ ᱮᱲᱮ ᱜᱮᱭᱟ ᱫᱟ, ᱱᱚᱣᱟ ᱠᱟᱛᱷᱟ ᱫᱚ ᱮᱲᱮ ᱜᱮᱭᱟ᱾ ᱴᱩᱭᱞᱟᱹᱰᱤ ᱠᱚᱲᱟ ᱥᱟᱞᱟᱜ ᱟᱢ ᱯᱟᱨᱟ ᱟᱢᱮᱢ ᱠᱚᱲᱟ ᱤᱧ ᱫᱚ ᱵᱟᱝᱟ᱾ ᱟᱫᱚ? ᱟᱡᱤᱡ ᱦᱤᱨᱳ ᱴᱷᱮᱱ ᱞᱤᱧ ᱪᱟᱞᱟᱣ ᱞᱮᱱᱟ᱾ ᱚᱸᱰᱮᱱᱤᱡ ᱠᱚᱲᱟ ᱥᱟᱞᱟᱜ ᱜᱩᱭᱩᱨ ᱜᱩᱭᱩᱨ ᱫᱤᱱᱮ ᱫᱟᱬᱟᱱ ᱠᱟᱱᱟ, ᱦᱟᱱᱛᱮ ᱱᱟᱛᱮ ᱠᱤᱱ ᱪᱟᱞᱟᱜ ᱠᱟᱱᱟ᱾ ᱤᱧᱟᱜ ᱠᱟᱛᱷᱟᱭ ᱞᱟᱹᱭ ᱠᱟᱜᱼᱟ ᱢᱟ᱾ ᱟᱡᱤᱡ ᱦᱤᱨᱳ? ᱥᱩᱱᱤᱛᱟ ᱫᱚ, ᱟᱫᱚ? ᱱᱩᱭ ᱚᱸᱰᱮᱱᱤᱡ ᱢᱟᱱᱮ ᱠᱚᱲᱟ ᱥᱟᱞᱟᱜ ᱨᱚᱯᱚᱲ ᱠᱟᱱᱟ᱾ ᱴᱩᱭᱞᱟᱹᱰᱤ ᱠᱚᱲᱟ ᱥᱟᱞᱟᱜ ᱫᱚ ᱥᱩᱱᱤᱛᱟᱭ ᱠᱟᱛᱷᱟᱜ ᱠᱟᱱᱟ? ᱟᱡ ᱜᱚᱲᱚ ᱜᱤᱧ ᱪᱟᱞᱟᱣ ᱠᱟᱱᱟ, ᱟᱡᱟᱜ ᱜᱟᱹᱰᱤ ᱛᱮᱜᱮ, ᱚᱱᱟᱛᱮ ᱫᱤᱱ ᱜᱮ ᱡᱚᱵᱚᱨ ᱡᱚᱥᱛᱤ ᱞᱟᱫᱮ ᱤᱫᱤᱧᱟ᱾ ᱥᱩᱱᱤᱛᱟ ᱫᱚ ᱤᱧ ᱥᱟᱞᱟᱜ ᱯᱟᱨᱟ ᱤᱧ ᱴᱷᱮᱱᱮ ᱡᱟᱶᱟᱭᱚᱜᱼᱟᱭ᱾ ᱚᱱᱟ ᱢᱟ ᱦᱳᱭ, ᱵᱟᱰᱟᱭ ᱜᱤᱧ ᱨᱚᱯᱚᱲ ᱵᱟᱲᱟᱜ ᱠᱟᱱ ᱜᱮ ᱛᱟᱦᱮᱸᱫ ᱟᱹᱵᱤᱱ᱾ ᱟᱨ ᱫᱚ, ᱟᱨᱦᱚᱸ ᱴᱩᱭᱞᱟᱹᱰᱤ ᱠᱚᱲᱟ ᱥᱟᱞᱟᱜ ᱫᱚ ᱪᱤᱠᱟᱹᱛᱮ ᱟᱨᱦᱚᱸ? ᱴᱩᱭᱞᱟᱹᱰᱤ ᱠᱚᱲᱟ ᱥᱟᱞᱟᱜ ᱚᱱᱟ ᱫᱚ ᱟᱡ ᱜᱮ ᱪᱟᱞᱟᱜ ᱠᱟᱱᱟᱭ᱾ ᱤᱧ ᱠᱷᱟᱹᱞᱤ ᱠᱷᱟᱹᱞᱤ ᱛᱟᱜ ᱛᱮ ᱫᱚᱥᱤᱧ ᱠᱟᱱᱟ᱾ ᱟᱨ ᱟᱹᱛᱩ ᱠᱚᱨᱮ ᱱᱚᱜᱼᱚ ᱱᱚᱝᱠᱟ ᱤᱧ ᱜᱮᱯᱮ ᱫᱚᱥᱤᱧ ᱠᱟᱱᱟ ᱡᱷᱚᱛᱚ ᱦᱚᱲ᱾ ᱢᱤᱫ ᱫᱮᱠᱷᱟᱧ ᱞᱟᱹᱭ ᱚᱰᱚᱠ ᱠᱮᱭᱟ ᱡᱩᱫᱤ ᱦᱟᱸᱜ, ᱩᱱᱤ ᱴᱷᱤᱠᱟᱹ ᱡᱚᱝᱟᱜ ᱟᱭ ᱦᱟᱸᱜ᱾ ᱤᱧ ᱜᱮ ᱡᱷᱚᱛᱚ ᱤᱧᱟᱜ ᱪᱮᱛᱟᱱ ᱨᱮᱜᱮ ᱡᱷᱚᱛᱚ ᱤᱭᱟᱹ ᱵᱩᱡᱷᱟᱹᱣ ᱤᱭᱟᱹ᱾ ᱟᱢ ᱥᱟᱹᱨᱤᱢ ᱞᱟᱹᱭᱮᱜᱼᱟ, ᱴᱩᱭᱞᱟᱹᱰᱤ ᱠᱚᱲᱟ ᱥᱟᱞᱟᱜ ᱮ ᱨᱚᱯᱚᱲ ᱠᱟᱱ ᱛᱟᱦᱮᱸᱫ? ᱟᱡ ᱜᱮ ᱨᱚᱯᱚᱲ ᱠᱟᱱ ᱛᱟᱦᱮᱸᱫ, ᱤᱧ ᱫᱚ ᱵᱟᱝᱟ᱾ ᱟᱨ ᱚᱠᱚᱭ ᱠᱚ ᱥᱟᱞᱟᱜ ᱮ ᱨᱚᱯᱚᱲ ᱠᱟᱱᱟ? ᱟᱨᱦᱚᱸ ᱟᱹᱰᱤ ᱜᱟᱱ ᱠᱚᱲᱟ ᱠᱚ ᱥᱟᱞᱟᱜ ᱚᱱᱠᱟ᱾ ᱱᱤᱛᱚᱜ ᱢᱟ ᱜᱟᱹᱰᱤ ᱠᱚ ᱠᱤᱨᱤᱧ ᱟᱠᱟᱫ, ᱜᱚᱴᱟᱭ ᱫᱟᱬᱟᱱ ᱠᱟᱱᱟ ᱦᱟᱱᱛᱮ ᱱᱟᱛᱮ᱾ ᱢᱤᱢᱤᱫᱴᱟᱝ ᱴᱷᱮᱱ ᱫᱚ ᱤᱧ ᱫᱚ ᱵᱟᱭ ᱤᱫᱤᱧ ᱜᱮᱭᱟ᱾ ᱱᱤᱭᱟᱹ ᱢᱟᱲᱟᱝ ᱨᱮᱢᱟ, ᱩᱱᱤ ᱴᱩᱭᱞᱟᱹᱰᱤ ᱠᱚᱲᱟ ᱢᱟᱲᱟᱝ ᱨᱮᱢᱟ, ᱦᱟᱱᱮ ᱨᱟᱭᱨᱚᱝᱯᱩᱨ ᱥᱮᱫ ᱨᱤᱱᱤᱡ ᱠᱚᱲᱟ ᱥᱟᱞᱟᱜ᱾ ᱨᱟᱭᱨᱚᱝᱯᱩᱨ ᱠᱚᱲᱟ ᱥᱟᱞᱟᱜ ᱦᱚᱸ ᱨᱚᱯᱚᱲ ᱠᱟᱱ ᱛᱟᱦᱮᱸᱫ? ᱤᱱᱟᱹ ᱢᱟᱲᱟᱝ ᱨᱮ ᱟᱨᱦᱚᱸ ᱩᱱᱤ ᱡᱟᱛᱨᱟ ᱯᱟᱹᱴᱤ ᱠᱚᱲᱟ, ᱩᱱᱤ ᱦᱤᱨᱳᱭ ᱠᱚᱨᱟᱣ ᱫᱚ᱾ ᱡᱟᱛᱨᱟ ᱯᱟᱹᱴᱤ ᱠᱚᱲᱟ ᱥᱟᱞᱟᱜ? ᱞᱟᱹᱭᱮᱫ ᱛᱟᱦᱮᱸᱫ ᱢᱤᱫᱴᱤᱡ ᱦᱤᱨᱳ ᱠᱚᱲᱟᱧ ᱯᱚᱴᱟᱣ ᱠᱟᱫᱮᱭᱟ ᱡᱟᱛᱨᱟ ᱨᱤᱱᱤᱡ᱾ ᱵᱟᱯᱟ, ᱢᱟᱱᱮ ᱱᱚᱣᱟ ᱫᱤᱥᱚᱢ ᱫᱚ ᱟᱡᱟᱜ ᱜᱮ? ᱡᱷᱚᱛᱚ ᱫᱩᱥ ᱟᱡᱟᱜ, ᱤᱧ ᱪᱮᱛᱟᱱ ᱨᱮ ᱞᱟᱫᱮᱭᱮᱜᱼᱟᱭ᱾ ᱥᱩᱱᱤᱛᱟ, ᱪᱮᱫ ᱮᱢ ᱪᱤᱠᱟᱹᱭᱮᱜᱼᱟ? ᱤᱧ ᱴᱷᱮᱱᱮᱢ ᱡᱟᱶᱟᱭᱚᱜ ᱮᱢ ᱞᱟᱹᱭ ᱠᱮᱜᱼᱟ, ᱟᱢᱟᱜ ᱠᱟᱛᱷᱟ ᱜᱤᱧ ᱥᱟᱨᱟ ᱜᱷᱟᱹᱲᱤᱧ ᱩᱭᱦᱟᱹᱨᱮᱜᱼᱟ᱾ ᱥᱤᱧ ᱧᱤᱫᱟᱹ ᱟᱢᱟᱜ ᱠᱩᱠᱢᱩᱧ ᱧᱮᱞᱮᱜᱼᱟ, ᱪᱤᱠᱟᱹᱛᱮ ᱟᱢᱤᱧ ᱵᱟᱹᱦᱩ ᱢᱮᱭᱟ᱾ ᱟᱨ ᱢᱮᱱᱠᱷᱟᱱ ᱛᱮᱦᱮᱧ ᱱᱚᱰᱮᱧ ᱫᱩᱲᱩᱵ ᱟᱠᱟᱱ ᱫᱚ, ᱟᱡ ᱜᱮ ᱱᱚᱰᱮ ᱫᱚ ᱫᱩᱲᱩᱵ ᱦᱚᱪᱚ ᱟᱠᱟᱫᱤᱧᱟ᱾ ᱟᱡ ᱫᱚᱭ ᱚᱠᱟ ᱟᱠᱟᱱᱟ? ᱟᱡ ᱫᱚ ᱪᱟᱞᱟᱣ ᱟᱠᱟᱱᱟ ᱮᱱᱦᱚᱸ ᱫᱟᱬᱟᱱ᱾ ᱟᱯᱟ᱾ ᱤᱧᱮ ᱦᱚᱨᱦᱚ ᱦᱚᱪᱚ ᱠᱟᱹᱧ ᱠᱟᱱᱟ, ᱞᱟᱹᱭᱟ ᱡᱟᱦᱟᱸᱭ ᱠᱚᱠᱚ ᱦᱤᱡᱩᱜ ᱠᱷᱟᱱ ᱦᱟᱱᱠᱟ ᱱᱟᱝᱠᱟ ᱞᱟᱹᱭ ᱟᱠᱚ ᱢᱮ᱾ ᱟᱪᱪᱷᱟ ᱵᱤᱴᱤ, ᱟᱹᱛᱩ ᱡᱟᱠᱟᱛ ᱨᱮᱱ ᱦᱚᱲ ᱫᱚ ᱡᱷᱚᱛᱚ ᱠᱚ ᱴᱷᱤᱠᱟᱹ ᱪᱟᱵᱟ ᱠᱟᱜᱼᱟ, ᱟᱢᱟᱜ ᱧᱩᱛᱩᱢ ᱫᱚ ᱵᱚᱫᱱᱟᱢ ᱪᱟᱵᱟ ᱟᱠᱟᱱᱟ᱾ ᱟᱨ ᱚᱱᱮ ᱚᱱᱟ ᱠᱷᱟᱹᱛᱤᱨ ᱜᱮ ᱛᱮᱦᱮᱧᱚᱜ ᱥᱤᱸᱜᱟᱹᱲ ᱵᱮᱲᱟ ᱵᱤᱪᱟᱹᱨ ᱠᱚ ᱦᱚᱦᱚ ᱠᱟᱜᱼᱟ᱾ ᱤᱧ ᱵᱤᱪᱟᱹᱨ ᱨᱮ ᱡᱷᱚᱛᱚ ᱥᱚᱛᱚ ᱥᱚᱛᱚ ᱠᱟᱛᱷᱟᱧ ᱞᱟᱹᱭ ᱛᱩᱫᱟ ᱦᱟᱸᱜ᱾ ᱥᱚᱛᱚ ᱟᱡ ᱜᱮ ᱥᱚᱛᱚ ᱡᱷᱚᱛᱚ ᱠᱟᱛᱷᱟ᱾ ᱚᱱᱠᱟ ᱠᱟᱹᱢᱤ ᱛᱮ ᱤᱧᱮ ᱫᱳᱥᱤᱧ ᱠᱟᱱᱟ ᱱᱤᱱᱟᱹᱭ᱾ ᱜᱚᱴᱟ ᱜᱮ ᱟᱡ ᱜᱮ ᱟᱥᱮᱱ ᱟᱹᱪᱩᱨᱤᱧ ᱠᱟᱱᱟ᱾ ᱵᱤᱪᱟᱹᱨᱴᱟ ᱦᱩᱭ ᱞᱮᱱ ᱜᱮ, ᱵᱤᱪᱟᱹᱨ ᱢᱤᱫ ᱫᱷᱟᱣ ᱦᱩᱭ ᱞᱮᱱ ᱜᱮ, ᱤᱧ ᱚᱠᱟ ᱞᱮᱠᱟ ᱦᱟᱸᱜ ᱤᱧ ᱨᱟᱢ ᱨᱟᱢ ᱦᱚᱪᱚᱭᱮ ᱠᱟᱱᱟ, ᱟᱡ ᱵᱟᱭ ᱴᱷᱤᱠᱟᱹ ᱠᱟᱹᱫᱤᱧᱟ᱾ ᱤᱧ ᱢᱮᱛᱟᱹᱧ ᱠᱟᱱ ᱛᱟᱦᱮᱸᱫ, ᱟᱢ ᱦᱚᱸ ᱤᱭᱟᱹ ᱵᱟᱢ ᱨᱚᱯᱚᱲ ᱠᱟᱱᱟ ᱮᱴᱟᱜ ᱠᱚᱲᱟ ᱠᱚ ᱥᱟᱞᱟᱜ᱾ ᱚᱱᱠᱟᱭ ᱢᱮᱛᱟᱢ ᱠᱟᱱᱟ? ᱦᱟᱭ ᱨᱮ, ᱦᱟᱭ ᱨᱮ, ᱦᱟᱭ ᱨᱮ, ᱱᱩᱭ ᱥᱩᱱᱤᱛᱟ ᱫᱚ ᱥᱟᱹᱨᱤ ᱜᱮ᱾ ᱤᱧ ᱦᱚᱸᱧ ᱞᱟᱹᱭ ᱠᱚᱲᱟ ᱠᱷᱟᱱ ᱫᱚ ᱱᱩᱭ ᱫᱚᱭ ᱪᱷᱟᱴᱟᱜ ᱟᱭ ᱢᱟᱥᱮ᱾ ᱤᱧ ᱞᱟᱹᱭ ᱛᱩᱫᱮ ᱢᱟᱱᱮ ᱱᱩᱭ ᱫᱚ ᱯᱟᱜᱽᱞᱤ ᱪᱟᱵᱟ ᱟᱠᱟᱱᱟᱭ, ᱢᱟᱱᱮ ᱠᱚᱲᱟᱭ ᱧᱮᱞᱮᱫ ᱠᱚ ᱠᱷᱟᱱ ᱩᱞᱤ ᱫᱟᱜ ᱵᱷᱟᱨᱟᱲᱚᱜ ᱠᱟᱱ ᱛᱟᱭᱟ ᱵᱟᱱ ᱜᱟᱰᱟ ᱫᱟᱜ ᱞᱮᱠᱟ᱾ ᱦᱳᱭ, ᱪᱮᱫ ᱪᱚ ᱤᱧ ᱫᱚ ᱵᱟᱝ᱾ ᱵᱟᱝᱟ, ᱵᱟᱝᱟ, ᱱᱚᱣᱟ ᱫᱚ ᱴᱷᱤᱠ ᱵᱟᱭ ᱦᱩᱭᱩᱜ ᱠᱟᱱᱟ᱾ ᱛᱷᱟᱨ ᱛᱷᱟᱨᱟᱣ ᱪᱟᱵᱟᱭᱮᱱᱟ, ᱤᱧ ᱦᱚᱸ ᱡᱷᱚᱛᱚ ᱠᱟᱛᱷᱟᱧ ᱞᱟᱹᱭᱟ, ᱥᱚᱛᱚ ᱥᱚᱛᱚ ᱠᱟᱛᱷᱟᱧ ᱞᱟᱹᱭ ᱛᱩᱫᱟ᱾ ᱟᱢ ᱩᱱᱤᱢ ᱛᱟᱺᱜᱤᱭᱮ ᱠᱟᱱᱟ ᱥᱮ ᱵᱟᱝ? ᱦᱟᱯᱮ ᱤᱧᱤᱧ ᱪᱟᱞᱟᱣ ᱞᱮᱱ ᱜᱮ, ᱤᱧ ᱦᱟᱸᱜ ᱤᱧᱟᱹᱜ ᱠᱟᱛᱷᱟ ᱵᱷᱟᱹᱜᱤ ᱴᱷᱤᱠᱤᱧ ᱵᱩᱡᱷᱟᱹᱣᱟ᱾ ᱫᱩᱥᱨᱟᱹ, ᱫᱩᱥᱨᱟᱹ ᱧᱟᱢ ᱛᱮ ᱤᱧ ᱧᱟᱢᱮ ᱢᱟ᱾ ᱪᱮᱫ ᱤᱧ ᱪᱤᱠᱟᱹᱭᱟ, ᱟᱡ ᱦᱚᱸ ᱵᱟᱭ ᱵᱟᱲᱟᱭ ᱠᱟᱜᱼᱟ ᱦᱟᱸᱜ᱾ ᱮᱭᱟ ᱥᱩᱱᱤᱛᱟ, ᱢᱟᱥᱮ ᱟᱢᱟᱜ ᱵᱷᱩᱞ ᱟᱨ ᱤᱧ ᱜᱮ ᱜᱚᱴᱟᱢ ᱫᱩᱥᱤ ᱟᱹᱪᱩᱨᱤᱧ ᱠᱟᱱᱟ, ᱤᱧ ᱜᱤᱧ ᱵᱷᱩᱞᱮᱜᱼᱟ ᱢᱮᱱᱛᱮ᱾ ᱟᱢᱟᱜ ᱠᱟᱛᱷᱟ ᱫᱚ ᱪᱟᱞᱟᱣ ᱠᱟᱛᱮ ᱡᱷᱚᱛᱚ ᱚᱲᱟᱜ ᱚᱲᱟᱜ ᱤᱧ ᱞᱟᱹᱭ ᱟᱠᱚᱣᱟ᱾ ᱦᱩᱸ, ᱴᱷᱤᱠ ᱜᱮᱭᱟ᱾ ᱜᱟᱛᱮ ᱢᱮᱱᱛᱮ ᱦᱟᱸᱜ ᱤᱧ ᱥᱟᱦᱟᱡᱽᱡᱚᱭᱮᱫ ᱢᱮ ᱛᱟᱦᱮᱸᱜᱼᱟ, ᱢᱮᱱᱠᱷᱟᱱ ᱱᱚᱝᱠᱟᱢ ᱠᱟᱹᱢᱤ ᱠᱮᱜᱼᱟ᱾ ᱦᱟᱯᱮᱧ ᱞᱟᱹᱭ ᱠᱟᱢ ᱠᱟᱱᱟ᱾ ᱟᱸᱡᱚᱢ, ᱧᱮᱞᱟᱢ? ᱵᱤᱪᱟᱹᱨ ᱨᱮ ᱫᱩᱲᱩᱵ ᱦᱚᱪᱚ ᱠᱤᱫᱤᱧᱟ ᱵᱟᱝ? ᱵᱤᱪᱟᱹᱨ ᱨᱮ ᱫᱩᱲᱩᱵ ᱦᱚᱪᱚ ᱠᱤᱫᱤᱧᱟ᱾ ᱴᱚᱞᱟ ᱠᱚᱲᱟ ᱥᱟᱞᱟᱜ ᱥᱟᱹᱜᱟᱹᱭ ᱫᱚᱦᱚ ᱠᱟᱛᱮ ᱢᱩᱪᱟᱹᱫ ᱨᱮ ᱤᱧ ᱵᱤᱪᱟᱹᱨ ᱨᱮ ᱴᱚᱞᱟ ᱦᱚᱲ ᱴᱷᱮᱱ ᱵᱚᱦᱚᱜ ᱛᱤᱨᱩᱵ ᱪᱟᱵᱟ ᱦᱚᱪᱚ ᱠᱤᱫᱤᱧᱟ᱾ ᱟᱢ ᱡᱩᱫᱤ ᱱᱚᱝᱠᱟ ᱛᱟᱦᱮᱸ ᱠᱟᱱ ᱛᱟᱢᱟ, ᱟᱢ ᱡᱩᱫᱤ ᱚᱠᱚᱭ ᱵᱮᱥ ᱧᱟᱢ ᱨᱮ ᱛᱟᱦᱮᱸ ᱠᱟᱱᱟ, ᱛᱚ ᱵᱟᱢ ᱢᱮᱱ ᱞᱮᱭᱟ ᱤᱧ ᱡᱟᱶᱟᱭ ᱪᱷᱤᱲᱟᱹᱣ ᱠᱟᱢᱟᱧ ᱦᱩᱛᱠᱟᱹᱢ, ᱮ ᱵᱟ, ᱩᱱᱤ ᱠᱚᱲᱟ ᱵᱮᱥ ᱤᱧ ᱧᱟᱢ ᱟᱠᱟᱫᱟ ᱢᱮᱱᱛᱮ ᱡᱟᱦᱟᱸ ᱨᱮ ᱡᱟᱶᱟᱭ ᱠᱟᱢᱟ ᱦᱩᱛᱠᱟᱹᱢ᱾ ᱵᱟᱵᱟ, ᱩᱱᱠᱩ ᱡᱟᱦᱟᱸ ᱠᱚ ᱢᱮᱱᱟ ᱡᱚᱛᱚ ᱮᱲᱮ ᱠᱟᱛᱷᱟ ᱜᱮᱠᱚ ᱢᱮᱱᱮᱜᱼᱟ᱾ ᱮᱲᱮ ᱠᱟᱛᱷᱟ ᱠᱚ ᱢᱮᱱᱮᱜᱼᱟ? ᱮᱲᱮ ᱠᱟᱛᱷᱟ? ᱟᱢ ᱱᱚᱣᱟ ᱠᱷᱟᱹᱛᱤᱨ ᱢᱮᱱᱮᱫ ᱛᱟᱦᱮᱸ ᱵᱟᱵᱟ, ᱧᱩᱛᱩᱢ ᱱᱟᱦᱟᱜ ᱫᱚᱦᱚᱭᱟ, ᱧᱩᱛᱩᱢᱤᱧ ᱫᱚᱦᱚᱭᱟ ᱵᱟ᱾ ᱵᱟᱵᱟ, ᱵᱟᱵᱟ, ᱵᱟᱵᱟ ᱠᱟᱱᱟ ᱵᱟ, ᱦᱮᱸ? ᱦᱮᱸ? ᱚᱱᱟ ᱠᱷᱟᱹᱛᱤᱨ ᱤᱧ ᱟᱹᱰᱤ ᱜᱚᱨᱚᱵᱤᱧ ᱵᱩᱡᱷᱟᱹᱣ ᱛᱟᱦᱮᱸᱫ᱾ ᱦᱚᱲ ᱠᱚ ᱢᱮᱱᱟ, ᱠᱚᱲᱟ ᱦᱚᱯᱚᱱ ᱠᱚᱲᱟ ᱜᱤᱫᱽᱨᱟᱹ ᱡᱟᱱᱟᱢ ᱠᱟᱛᱮ ᱫᱩᱠ ᱜᱮᱭᱟ, ᱠᱩᱲᱤ ᱜᱤᱫᱽᱨᱟᱹ ᱫᱚ ᱥᱩᱠ ᱜᱮᱭᱟ ᱢᱮᱱᱛᱮ ᱜᱚᱨᱚᱵᱽ ᱵᱩᱡᱷᱟᱹᱣᱟ᱾ ᱤᱧ ᱱᱚᱣᱟ ᱜᱚᱨᱚᱵᱤᱧ ᱵᱩᱡᱷᱟᱹᱣᱮᱫ ᱛᱟᱦᱮᱸᱫ᱾ ᱤᱧᱟᱹᱜ ᱵᱚᱦᱚᱜ ᱮᱢ ᱛᱤᱨᱩᱵ ᱦᱚᱪᱚ ᱠᱮᱫ ᱱᱚᱣᱟ ᱴᱚᱞᱟ ᱨᱮ᱾ ᱵᱟᱵᱟ᱾ ᱟᱵᱚ ᱱᱚᱣᱟ ᱠᱷᱟᱱᱫᱟᱱ ᱨᱮᱱᱟᱜ ᱡᱚᱛᱚᱣᱟᱜ ᱵᱩᱰᱟᱹ ᱪᱟᱵᱟ ᱠᱮᱜᱼᱟ᱾ ᱵᱟᱵᱟ᱾ ᱵᱩᱡᱷᱟᱹᱣ? ᱤᱧ ᱥᱟᱹᱨᱤᱧ ᱢᱮᱱᱮᱜᱼᱟ᱾ ᱥᱟᱹᱨᱤᱧ ᱢᱮᱱᱮᱜᱼᱟ᱾ ᱵᱷᱩᱞ ᱫᱚ ᱵᱟᱹᱧ ᱠᱟᱹᱢᱤ ᱵᱷᱩᱞ ᱵᱟᱢ ᱠᱟᱹᱢᱤ ᱠᱟᱱ᱾ ᱦᱤᱡᱩᱜ ᱢᱮ, ᱞᱚᱜᱚᱱ ᱦᱮᱡ ᱞᱮᱱ ᱢᱮ ᱫᱮᱞᱟ᱾ ᱞᱚᱜᱚᱱ ᱦᱤᱡᱩᱜ ᱢᱮᱥᱮ᱾ ᱞᱚᱜᱚᱱ ᱦᱤᱡᱩᱜ ᱢᱮᱥᱮ᱾ ᱵᱟᱵᱟ᱾ ᱦᱤᱡᱩᱜ ᱢᱮᱥᱮ ᱦᱟᱸᱜ᱾ ᱵᱟᱝᱟ, ᱵᱟᱝᱟ᱾ ᱵᱟᱵᱟ, ᱩᱱᱤ ᱠᱩᱲᱤ ᱚᱯᱚᱢᱟᱱ ᱪᱟᱵᱟ ᱠᱤᱫᱤᱧᱟ ᱤᱧ ᱫᱚ, ᱚᱯᱚᱢᱟᱱ ᱪᱟᱵᱟ ᱠᱤᱫᱤᱧᱟ᱾ ᱩᱱᱤ ᱠᱩᱲᱤ ᱡᱟᱦᱟᱸ ᱠᱟᱛᱷᱟ ᱢᱮᱱ ᱠᱮᱭᱟ, ᱚᱱᱟ ᱠᱚ ᱡᱚᱛᱚ ᱮᱲᱮ ᱜᱮᱭᱟ, ᱵᱟᱵᱟ᱾ ᱩᱱᱤ ᱠᱩᱲᱤ ᱡᱟᱦᱟᱸ ᱠᱟᱛᱷᱟ ᱢᱮᱱ ᱠᱮᱭᱟ, ᱩᱱᱤ ᱮᱲᱮ ᱠᱟᱛᱷᱟ ᱞᱟᱹᱭ ᱠᱮᱭᱟ᱾ ᱵᱟᱝᱟ, ᱵᱟᱝᱟ, ᱠᱩᱲᱤ ᱜᱮ ᱥᱮ ᱮᱲᱮ ᱠᱟᱛᱷᱟ ᱞᱟᱹᱭ ᱠᱮᱭᱟ᱾ ᱩᱱᱤ ᱟᱨ ᱩᱱᱤ ᱠᱚᱲᱟ, ᱴᱚᱞᱟ ᱨᱮᱱ ᱠᱚᱲᱟ ᱠᱚ, ᱴᱚᱞᱟ ᱨᱮᱱ ᱦᱚᱲ ᱠᱚ ᱡᱟᱦᱟᱸ ᱠᱚ ᱢᱮᱱ ᱠᱮᱭᱟ᱾ ᱟᱢ ᱢᱟᱹᱭ ᱞᱟᱹᱭᱟᱢ ᱠᱟᱹᱱᱟᱹᱧ, ᱪᱮᱫ ᱛᱤᱧ ᱚᱵᱷᱟᱵ ᱞᱮᱱ ᱢᱮᱭᱟ? ᱪᱮᱫ ᱛᱤᱧ ᱚᱵᱷᱟᱵ ᱞᱮᱱ ᱢᱮᱭᱟ ᱞᱟᱹᱭ ᱢᱮ? ᱟᱢ ᱡᱟᱦᱟᱸᱢ ᱢᱮᱱ ᱠᱮᱭᱟ, ᱚᱱᱟᱜᱤᱧ ᱦᱟᱛᱟᱣᱟᱫ ᱢᱮᱭᱟ᱾ ᱜᱟᱹᱰᱤᱢ ᱢᱮᱱ ᱠᱮᱭᱟ, ᱜᱟᱹᱰᱤᱧ ᱦᱟᱛᱟᱣᱟᱫ ᱢᱮᱭᱟ᱾ ᱜᱟᱹᱰᱤ ᱫᱚ ᱪᱮᱫ ᱱᱚᱣᱟ ᱠᱚᱲᱟ ᱟᱥᱮᱱ ᱵᱟᱠᱷᱨᱟᱧ ᱦᱟᱛᱟᱣᱟᱫ ᱢᱮ ᱛᱟᱦᱮᱸᱫ? ᱚᱞᱚᱜ ᱵᱟᱠᱷᱨᱟᱧ ᱠᱤᱨᱤᱧᱟᱫ ᱢᱮᱭᱟ? ᱚᱞᱚᱜ ᱮᱢ ᱪᱟᱞᱟᱜ ᱟᱢ, ᱵᱮᱥᱮᱢ ᱯᱟᱲᱦᱟᱣᱟ ᱢᱮᱱᱛᱮ ᱜᱟᱹᱰᱤ ᱠᱤᱨᱤᱧᱟᱫ ᱢᱮᱭᱟ᱾ ᱦᱮᱸ? ᱵᱟᱵᱟ, ᱵᱟᱵᱟ ᱠᱟᱱᱟ, ᱤᱧ ᱫᱚ ᱵᱟᱵᱟ ᱦᱚᱸ ᱟᱞᱚᱢ ᱦᱚᱦᱚᱣᱟᱹᱧᱟ᱾ ᱞᱟᱹᱭᱟᱢ ᱠᱟᱹᱱᱟᱹᱧ, ᱤᱧ ᱫᱚ ᱟᱹᱲᱤᱥ ᱜᱤᱧ ᱵᱩᱡᱷᱟᱹᱣᱮᱫᱼᱟ᱾ ᱵᱩᱡᱷᱟᱹᱣ ᱠᱮᱜᱼᱟᱢ? ᱞᱚᱜᱚᱱ ᱟᱬᱜᱚᱱ ᱢᱮ᱾ ᱵᱟᱝᱟ, ᱤᱧ ᱫᱚ ᱵᱟᱹᱧ ᱪᱟᱞᱟᱜᱼᱟ᱾ ᱟᱢ ᱟᱬᱜᱚᱱ ᱢᱮ ᱛᱚ᱾ ᱚᱦᱚ, ᱵᱟᱹᱧ ᱪᱟᱞᱟᱜᱼᱟ ᱢᱮᱱ ᱠᱮᱫ ᱥᱮ᱾ ᱟᱬᱜᱚᱱ ᱢᱮ᱾ ᱱᱚᱣᱟ ᱛᱤ ᱠᱚ ᱛᱤ ᱞᱟᱝ ᱜᱚᱦᱚᱲ ᱚᱪᱚᱜ ᱜᱚᱫ ᱠᱟᱜ ᱛᱟᱢᱟ᱾ ᱡᱟᱦᱟᱱᱟᱜ ᱞᱟᱹᱭ ᱢᱮ, ᱱᱚᱰᱮ ᱞᱟᱹᱭ ᱢᱮ, ᱤᱧ ᱫᱚ ᱵᱟᱹᱧ ᱪᱟᱞᱟᱜᱼᱟ ᱚᱱᱟ ᱞᱟᱴᱟ ᱥᱮᱫ ᱫᱚ᱾ ᱩᱱ ᱫᱤᱱ ᱫᱚᱢ ᱟᱬᱜᱚᱭᱮᱱᱟ, ᱜᱚᱴᱟ ᱞᱟᱴᱟᱢ ᱫᱟᱬᱟ ᱠᱮᱜᱼᱟ ᱤᱧ ᱥᱟᱞᱟᱜ, ᱱᱤᱛᱚᱜ ᱠᱷᱟᱱ ᱫᱚ ᱜᱟᱹᱰᱤ ᱠᱷᱚᱡ ᱵᱟᱢ ᱟᱬᱜᱚᱱ ᱠᱟᱱᱟ ᱵᱟ? ᱟᱬᱜᱚᱱ, ᱟᱬᱜᱚᱱ᱾ ᱵᱟᱹᱧ ᱟᱬᱜᱚᱱ ᱢᱮᱱ ᱠᱮᱫ ᱥᱮ᱾ ᱵᱟᱢ ᱟᱬᱜᱚᱱ? ᱵᱟᱝᱟ᱾ ᱟᱬᱜᱚᱱ ᱠᱟᱱᱟᱢ ᱥᱮ ᱤᱧ ᱟᱢ ᱪᱮᱫ ᱢᱮᱱ ᱥᱟᱱᱟᱭᱮᱫ ᱢᱮ ᱱᱚᱰᱮ ᱵᱟᱢ ᱞᱟᱹᱭᱮᱜᱼᱟ? ᱯᱮᱴᱮᱨ ᱨᱟᱹᱯᱩᱫ ᱛᱟᱢᱟ ᱞᱟᱝ ᱱᱚᱣᱟ᱾ ᱪᱮᱫᱟᱜ, ᱪᱮᱫ ᱠᱷᱟᱹᱛᱤᱨ? ᱟᱪᱪᱷᱟ, ᱟᱢ ᱥᱟᱹᱨᱤ ᱥᱟᱹᱨᱤ ᱞᱟᱹᱭ ᱢᱮ, ᱤᱧ ᱪᱮᱫ ᱠᱷᱟᱹᱛᱤᱨ ᱤᱧ ᱥᱟᱞᱟᱜ ᱱᱚᱝᱠᱟ ᱵᱮᱭᱢᱟᱱᱮᱢ ᱠᱟᱹᱢᱤ ᱠᱮᱜᱼᱟ? ᱪᱮᱫ ᱵᱮᱭᱢᱟᱱᱤᱧ ᱠᱟᱹᱢᱤ ᱠᱮᱜᱼᱟ? ᱦᱮᱸ? ᱪᱮᱫ? ᱤᱧᱮᱢ ᱠᱩᱥᱤᱭᱟᱫᱤᱧᱟᱢ ᱞᱟᱹᱭ ᱠᱮᱜᱼᱟ ᱥᱮ? ᱟᱢ ᱜᱮᱢ ᱯᱨᱚᱯᱳᱡᱽ ᱠᱟᱹᱫᱤᱧᱟ, ᱩᱭᱦᱟᱹᱨ ᱢᱮ᱾ ᱟᱢᱮᱢ ᱯᱨᱚᱯᱳᱡᱽ ᱠᱤᱫᱤᱧᱟ, ᱩᱰᱤ ᱡᱳᱨᱤᱧ ᱠᱩᱥᱤᱭᱟᱢ ᱠᱟᱱᱟ, ᱤᱭᱟᱹ ᱜᱮ ᱫᱩᱱᱤᱭᱟᱹᱢ ᱞᱟᱹᱭ ᱠᱮᱫ ᱛᱮ, ᱱᱤᱛ ᱡᱚᱠᱷᱚᱱ ᱤᱧᱮᱢ ᱥᱤᱨᱤᱭᱟᱥ ᱦᱚᱪᱚ ᱠᱤᱫᱤᱧᱟ, ᱱᱤᱛᱚᱜ ᱡᱚᱠᱷᱚᱱ ᱵᱟᱲᱟᱭᱮᱱᱟ ᱦᱟᱹᱱᱤ ᱱᱟᱹᱭ ᱥᱟᱞᱟᱜ ᱮᱢ ᱨᱚᱯᱚᱲ ᱠᱟᱱᱟ, ᱱᱤᱛ ᱪᱮᱫ ᱮᱢ ᱢᱮᱛᱟᱫᱤᱧᱟ ᱦᱚᱞᱟ ᱧᱤᱫᱟᱹ ᱯᱷᱳᱱ ᱛᱮ? ᱞᱟᱹᱭᱮᱫ ᱟᱢ, ᱦᱤᱲᱤᱧᱤᱧ ᱢᱮ᱾ ᱪᱮᱫ? ᱦᱤᱲᱤᱧᱤᱧ ᱢᱮ? ᱦᱤᱲᱤᱧᱤᱧ ᱢᱮ, ᱥᱚᱸᱜᱮᱢ ᱞᱟᱹᱭᱟ ᱩᱭᱦᱟᱹᱨᱤᱧ ᱢᱮ, ᱟᱨᱦᱚᱸᱢ ᱞᱟᱹᱭᱟ ᱦᱤᱲᱤᱧᱤᱧ ᱢᱮ, ᱢᱚᱱ ᱤᱪᱪᱷᱟᱹ ᱵᱟ᱾ ᱩᱱ ᱡᱚᱠᱷᱚᱱ ᱫᱚ ᱟᱢᱤᱧ ᱠᱩᱥᱤᱭᱟᱢ ᱠᱟᱱ ᱛᱟᱦᱮᱸ, ᱱᱤᱛᱚᱜ ᱵᱟᱹᱧ ᱠᱩᱥᱤᱭᱟᱢ ᱠᱟᱱᱟ᱾ ᱱᱤᱛ ᱵᱟᱢ ᱠᱩᱥᱤᱭᱟᱹᱧ? ᱵᱟᱝ᱾ ᱵᱟᱢ ᱠᱩᱥᱤᱭᱟᱹᱧ? ᱵᱟᱝᱜᱮ᱾ ᱵᱟᱢ ᱴᱷᱤᱠᱟᱹ ᱠᱟᱹᱫᱤᱧᱟ ᱚᱠᱟ ᱞᱮᱠᱟᱱᱟᱹᱧ? ᱪᱮᱫ? ᱪᱮᱫ ᱮᱢ ᱪᱤᱠᱟᱹᱭᱟ? ᱦᱮᱸ? ᱵᱟᱵᱟ, ᱪᱮᱫ ᱮᱢ ᱪᱤᱠᱟᱹᱭᱟ? ᱜᱚᱡ, ᱜᱚᱡ᱾ ᱞᱤᱢᱵᱩᱫ ᱛᱮᱞᱟᱝ ᱜᱚᱡ ᱜᱚᱫ ᱠᱟᱢᱟ᱾ ᱜᱚᱡᱤᱧᱟᱢ? ᱪᱤᱞᱤᱢ ᱦᱩᱭᱩᱜ ᱛᱤᱧᱟ ᱤᱧ ᱫᱚ? ᱵᱟᱵᱟ, ᱪᱤᱞᱤᱢ ᱦᱩᱭᱩᱜ ᱛᱤᱧᱟ ᱜᱚᱡᱤᱧ ᱫᱚ? ᱟᱢᱮᱢ ᱡᱚᱱᱢᱚ ᱞᱤᱫᱤᱧᱟ ᱥᱮ ᱪᱮᱫ? ᱜᱚᱡ ᱠᱟᱛᱮ ᱱᱚᱰᱮᱧ ᱛᱚᱯᱟ ᱦᱚᱴᱚ ᱠᱟᱢᱟ, ᱵᱩᱡᱷᱟᱹᱣ ᱠᱮᱜᱼᱟᱢ? ᱜᱚᱡᱤᱧᱟᱢ? ᱢᱟᱥᱮ, ᱩᱱᱟᱹᱜ ᱜᱚᱡ ᱫᱚ ᱩᱱᱟᱹᱜ ᱥᱚᱦᱚᱡ ᱫᱚ ᱵᱟᱝ ᱠᱟᱱᱟ, ᱵᱩᱡᱷᱟᱹᱣ ᱠᱮᱜᱼᱟᱢ? ᱥᱚᱦᱚᱡ ᱵᱟᱝ ᱠᱟᱱᱟ᱾ ᱟᱢ ᱩᱭᱦᱟᱹᱨᱚᱜ ᱢᱮ ᱵᱷᱟᱹᱜᱤ ᱴᱷᱤᱠ᱾ ᱟᱢ ᱩᱭᱦᱟᱹᱨᱚᱜ ᱢᱮ, ᱟᱢᱟᱜ ᱚᱠᱟᱛ ᱚᱠᱟᱨᱮ, ᱵᱩᱡᱷᱟᱹᱣ ᱠᱮᱜᱼᱟᱢ? ᱟᱢᱟᱜ ᱚᱠᱟᱛ ᱫᱚ ᱪᱮᱫ? ᱟᱢᱟᱜ ᱚᱠᱟᱛ? ᱤᱧᱟᱹᱜ ᱚᱠᱟᱛ? ᱦᱳᱭ᱾ ᱤᱧ ᱵᱟᱢ ᱵᱟᱲᱟᱭᱟ? ᱟᱞᱮ ᱚᱲᱟᱜ ᱨᱮᱱᱟᱜ ᱠᱷᱟᱱᱫᱟᱱ ᱪᱮᱫ ᱵᱟᱢ ᱵᱟᱲᱟᱭᱟ? ᱟᱯᱮ ᱚᱲᱟᱜ ᱨᱮᱱᱟᱜ ᱠᱷᱟᱱᱫᱟᱱ? ᱚᱦᱚ, ᱱᱚᱜᱼᱚᱭ ᱜᱟᱹᱰᱤ ᱛᱮᱢ ᱫᱟᱬᱟ ᱵᱟᱲᱟᱭᱮᱫᱼᱟ, ᱚᱱᱟ ᱛᱟᱢ ᱠᱷᱟᱱᱫᱟᱱ ᱵᱟ? ᱴᱟᱠᱟ ᱯᱩᱭᱥᱟᱹ ᱢᱮᱱᱟᱜ ᱛᱟᱯᱮᱭᱟ, ᱚᱱᱟ ᱨᱮᱱᱟᱜ ᱜᱚᱨᱚᱵᱮᱢ ᱫᱮᱠᱷᱟᱣᱟ᱾ ᱟᱞᱮᱭᱟᱜ ᱴᱟᱠᱟ ᱯᱩᱭᱥᱟᱹ ᱢᱮᱱᱟᱜᱼᱟ, ᱟᱢ ᱞᱮᱠᱟᱱ ᱠᱚᱲᱟ ᱫᱚ ᱦᱟᱡᱟᱨ ᱴᱤᱧ ᱠᱤᱨᱤᱧ ᱫᱟᱲᱮ ᱠᱚᱣᱟ, ᱵᱩᱡᱷᱟᱹᱣ ᱠᱮᱜᱼᱟᱢ? ᱠᱚᱲᱟᱢ ᱨᱤᱧ ᱛᱩᱧᱟᱢᱟ ᱡᱚᱠᱷᱚᱱ ᱦᱟᱸᱜ ᱮᱢ ᱴᱷᱤᱠᱟᱹ ᱡᱚᱝᱟ᱾ ᱛᱩᱧᱟ? ᱪᱟᱞᱟᱜ ᱢᱮ, ᱟᱢ ᱞᱮᱠᱟ ᱠᱚ ᱟᱹᱰᱤ ᱜᱟᱱᱤᱧ ᱧᱮᱞ ᱟᱠᱟᱫ ᱠᱚᱣᱟ ᱛᱩᱧ ᱵᱟᱞᱟ᱾ ᱥᱟᱹᱨᱤ ᱥᱟᱹᱨᱤ ᱞᱟᱹᱭ ᱢᱮ, ᱯᱷᱟᱭᱱᱟᱞ ᱢᱩᱪᱟᱹᱫ ᱫᱷᱟᱣ ᱤᱧ ᱠᱩᱞᱤᱭᱮᱫ ᱢᱮᱭᱟ, ᱤᱧ ᱴᱷᱮᱱᱮᱢ ᱡᱟᱶᱟᱭᱚᱜᱼᱟ ᱥᱮ ᱵᱟᱝᱟ? ᱵᱟᱹᱧ ᱡᱟᱶᱟᱭᱚᱜᱼᱟ, ᱵᱟᱹᱧ ᱡᱟᱶᱟᱭᱚᱜᱼᱟ, ᱵᱟᱹᱧ ᱡᱟᱶᱟᱭᱚᱜᱼᱟ᱾ ᱪᱮᱫ ᱮᱢ ᱪᱤᱠᱟᱹᱭᱟ, ᱪᱤᱠᱟᱹᱭ ᱢᱮ ᱛᱚ᱾ ᱵᱟᱢ ᱡᱟᱶᱟᱭᱚᱜᱼᱟ? ᱵᱟᱝ᱾ ᱪᱮᱫ ᱮᱢ ᱴᱷᱮᱞᱟᱹᱧ ᱠᱟᱱᱟ? ᱪᱮᱫ ᱮᱢ ᱴᱷᱮᱞᱟᱹᱧ ᱠᱟᱱᱟ? ᱟᱢ ᱜᱮ ᱫᱟᱫᱟᱞ ᱫᱚᱢ ᱵᱟᱲᱟᱭᱟ ᱥᱮ? ᱪᱮᱫ ᱮᱢ ᱴᱷᱮᱞᱟᱹᱧ ᱠᱟᱱᱟ? ᱤᱧ ᱫᱚ ᱵᱟᱹᱧ ᱵᱟᱲᱟᱭᱟ ᱥᱮ? ᱦᱮᱸ? ᱵᱟ, ᱤᱧ ᱫᱚ ᱵᱟᱹᱧ ᱵᱟᱲᱟᱭᱟ᱾ ᱴᱷᱟᱭ ᱢᱟᱹᱨᱤ ᱞᱟᱝ ᱮᱢᱟ, ᱵᱷᱮᱱ ᱵᱷᱮᱱᱟᱣ ᱩᱛᱟᱹᱨ ᱢᱮᱭᱟ ᱞᱟᱝ᱾ ᱴᱷᱟᱭ ᱢᱟᱹᱨᱤ ᱤᱢᱟᱹᱧᱟ᱾ ᱤᱧ ᱫᱚ ᱵᱟᱹᱧ ᱫᱟᱹᱲ ᱫᱟᱲᱮᱭᱟᱜᱼᱟ᱾ ᱧᱮᱞᱟᱢ᱾ ᱤᱧᱮᱢ ᱟᱢ ᱦᱚᱠ, ᱟᱢᱟᱜ ᱵᱷᱩᱞ, ᱟᱢ ᱤᱧ ᱥᱟᱞᱟᱜ ᱮᱢ ᱵᱮᱭᱢᱟᱱ ᱠᱟᱜᱼᱟ, ᱟᱨᱦᱚᱸ ᱟᱢ ᱜᱮ ᱫᱷᱚᱢᱚᱠᱮᱢ ᱫᱮᱠᱷᱟᱣᱤᱧ ᱠᱟᱱᱟ᱾ ᱟᱢ ᱫᱚ ᱪᱮᱫ ᱟᱫᱚ ᱫᱷᱚᱢᱚᱠ ᱫᱚᱢ ᱤᱢᱟᱹᱧ ᱠᱟᱱᱟ? ᱪᱮᱫ ᱨᱮᱱᱟᱜ ᱫᱷᱚᱢᱚᱠ ᱫᱚᱢ ᱤᱢᱟᱹᱧ ᱠᱟᱱᱟ? ᱛᱟᱦᱮᱸ ᱠᱟᱱᱟ, ᱛᱟᱦᱮᱸ ᱠᱟᱱᱟ ᱥᱟᱹᱜᱟᱹᱭ, ᱱᱤᱛᱚᱜ ᱫᱚ ᱵᱟᱹᱱᱩᱜ ᱟᱱᱟ᱾ ᱱᱤᱛᱚᱜ ᱵᱟᱹᱱᱩᱜᱼᱟ? ᱵᱟ᱾ ᱦᱮᱸ? ᱵᱟᱝ ᱜᱮ᱾ ᱤᱧ ᱴᱷᱮᱱ ᱵᱟᱢ ᱡᱟᱶᱟᱭᱚᱜᱼᱟ, ᱚᱠᱚᱭ ᱴᱷᱮᱱᱮᱢ ᱡᱟᱶᱟᱭᱚᱜᱼᱟ? ᱵᱟᱹᱧ ᱡᱟᱶᱟᱭᱚᱜᱼᱟ, ᱟᱨ ᱮᱴᱟᱜ ᱠᱚᱲᱟ ᱨᱮᱧ ᱡᱟᱶᱟᱭᱚᱜᱼᱟ, ᱪᱮᱫ ᱪᱤᱠᱟᱹᱭᱮᱱᱟ? ᱮᱴᱟᱜ ᱠᱚᱲᱟ? ᱤᱧᱮᱢ ᱵᱟᱹᱜᱤᱭᱟᱹᱧ? ᱵᱟᱹᱜᱤᱭᱟᱢ᱾ ᱦᱮᱸ? ᱧᱮᱞᱟᱢ, ᱤᱭᱟᱹ ᱪᱟᱜᱟᱲ ᱜᱚᱫ ᱠᱟᱢᱟ ᱞᱟᱝ ᱦᱟᱸᱜ᱾ ᱤᱭᱟᱹ ᱪᱟᱜᱟᱲ, ᱪᱮᱫ ᱛᱟᱨᱮ ᱵᱷᱟᱹᱵᱤ ᱠᱤᱫᱤᱧᱟ? ᱢᱟ ᱥᱮ ᱛᱚᱵᱮ᱾ ᱧᱮᱞᱟᱢ, ᱢᱟᱥᱮ᱾ ᱯᱷᱩᱴᱵᱚᱞ ᱞᱮᱠᱟᱧ ᱮᱢᱟᱢᱟ ᱦᱟᱸᱜ᱾ ᱧᱮᱞᱟᱢ᱾ ᱧᱮᱞᱟᱢ, ᱫᱷᱚᱢᱠᱟᱣᱤᱧ ᱠᱟᱱ ᱫᱚ᱾ ᱫᱷᱚᱢᱠᱟᱣ ᱫᱚ ᱪᱮᱫ? ᱧᱮᱞᱟᱢ᱾ ᱪᱮᱫ? ᱨᱮᱴᱠᱮ ᱞᱮᱠᱟᱢ ᱧᱮᱞᱚᱜ ᱠᱟᱱᱟ, ᱛᱩᱞ ᱠᱟᱛᱮ ᱛᱟᱜ ᱠᱟᱜ ᱢᱮ ᱠᱷᱟᱱ ᱠᱚᱦᱰᱟ ᱞᱮᱠᱟᱢ ᱯᱚᱪᱚᱨ ᱩᱛᱟᱹᱨ᱾ ᱚᱱᱠᱟ? ᱤᱧ ᱪᱮᱫ ᱤᱭᱟᱹᱢ ᱵᱷᱟᱹᱵᱤ ᱠᱤᱫᱤᱧᱟ, ᱠᱚᱦᱰᱟ? ᱵᱟ, ᱛᱟᱹᱭᱟᱹ ᱯᱚᱪᱚᱨ ᱤᱧᱟᱢ᱾ ᱵᱟ, ᱟᱢ ᱫᱚ ᱛᱟᱹᱭᱟᱹ ᱯᱚᱪᱚᱨ᱾ ᱱᱤᱛ ᱜᱮ ᱧᱮᱞᱟᱢ, ᱥᱟᱵ ᱠᱟᱛᱮ ᱩᱞᱟᱹ ᱟᱹᱪᱩᱨ ᱢᱮᱭᱟ ᱞᱟᱝ, ᱧᱮᱞᱟᱢ ᱥᱮ᱾ ᱧᱮᱞᱟᱢ᱾ ᱦᱟᱛᱟᱣ ᱠᱮᱜᱼᱟᱢ ᱥᱮ? ᱛᱮᱦᱮᱧ ᱠᱷᱚᱱᱟᱜ ᱤᱧ ᱥᱟᱢᱟᱝ ᱛᱮ ᱟᱞᱚᱢ ᱦᱤᱡᱩᱜᱼᱟ ᱟᱨ ᱤᱧᱟᱹᱜ ᱯᱷᱳᱱ ᱨᱮ ᱟᱞᱚᱢ ᱯᱷᱳᱱᱟ, ᱞᱟᱹᱭᱟᱢ ᱠᱟᱹᱱᱟᱹᱧ᱾ ᱟᱞᱚᱢ ᱯᱟᱸᱡᱟ ᱵᱟᱲᱟᱧ ᱜᱟᱹᱲᱤ ᱜᱟᱹᱲᱤ, ᱵᱟᱠᱷᱟᱱ 12 ᱱᱟᱢᱵᱟᱨ᱾ ᱵᱟᱢ ᱴᱷᱤᱠᱟᱹ ᱠᱟᱹᱫᱤᱧᱟ᱾ ᱛᱤᱥᱮᱢ ᱴᱷᱤᱠᱟᱹᱭᱤᱧᱟ, ᱤᱧ ᱦᱚᱸ ᱮᱢ ᱴᱷᱤᱠᱟᱹᱭᱤᱧᱟ᱾ ᱫᱩᱫᱩ, ᱪᱮᱫ ᱮᱢ ᱪᱤᱠᱟᱹᱭᱟ, ᱪᱤᱠᱟᱹᱭ ᱢᱮ᱾ ᱟᱢ ᱥᱩᱢᱩᱝ ᱜᱮ ᱫᱩᱱᱤᱭᱟᱹ ᱨᱮᱢᱟ ᱠᱚᱲᱟ ᱢᱮᱱᱟᱜ ᱢᱮᱭᱟ ᱥᱮ, ᱟᱨ ᱢᱟ ᱵᱟᱹᱱᱩᱜ ᱠᱚᱣᱟ᱾ ᱥᱩᱱᱤᱛᱟ, ᱦᱮᱸ? ᱢᱟ, ᱱᱚᱰᱮᱢ ᱛᱤᱸᱜᱩᱭᱮᱱ ᱫᱚ? ᱛᱤᱸᱜᱩ ᱢᱮᱱ ᱫᱚ ᱟᱢ ᱴᱷᱮᱱ ᱜᱤᱧ ᱪᱟᱞᱟᱜ ᱞᱟᱹᱜᱤᱫ᱾ ᱤᱧ ᱴᱷᱮᱱ? ᱦᱳᱭ᱾ ᱟᱨᱮ, ᱪᱤᱠᱟᱹᱭᱮᱱᱟ? ᱚᱱᱟ ᱩᱫᱽᱜᱟᱹᱨ ᱛᱮᱢᱟᱢ ᱵᱟᱞᱵᱟᱞᱟᱣ ᱪᱟᱵᱟ ᱟᱠᱟᱱ ᱫᱚ᱾ ᱵᱟᱝᱟ, ᱞᱚᱞᱚ ᱜᱮ ᱵᱩᱡᱷᱟᱹᱜ ᱠᱟᱱᱟ ᱥᱮ, ᱚᱱᱟᱛᱮ᱾ ᱚᱦᱚ, ᱞᱚᱞᱚ ᱜᱮ ᱵᱩᱡᱷᱟᱹᱜ ᱠᱟᱱᱟ ᱵᱟᱝ? ᱵᱟᱢ ᱪᱟᱞᱟᱣ ᱞᱮᱱᱟ ᱵᱟᱦᱨᱮ ᱫᱚ? ᱵᱟᱦᱨᱮ? ᱵᱟᱝ, ᱵᱟᱝ, ᱵᱟᱹᱧ ᱪᱟᱞᱟᱣ ᱞᱮᱱᱟ᱾ ᱪᱮᱫᱟᱜ? ᱵᱟᱹᱧ ᱪᱟᱞᱟᱣ ᱞᱮᱱᱟ᱾ ᱟᱢ ᱢᱟ ᱪᱟᱞᱟᱜ ᱠᱟᱛᱷᱟ᱾ ᱪᱟᱞᱟᱜ ᱠᱟᱛᱷᱟ ᱪᱮ, ᱤᱧ ᱵᱟᱹᱧ ᱪᱟᱞᱟᱣ ᱞᱮᱱᱟ᱾ ᱵᱟᱝ ᱪᱟᱞᱟᱜ ᱥᱟᱱᱟ ᱞᱤᱫᱤᱧᱟ᱾ ᱪᱚᱞᱚ, ᱛᱮᱦᱮᱧ ᱫᱚ ᱟᱯᱮ ᱚᱲᱟᱜ ᱛᱮᱜᱮ ᱤᱫᱤᱧ ᱢᱮ᱾ ᱟᱞᱮ ᱚᱲᱟᱜ ᱛᱮᱧ ᱤᱫᱤ ᱢᱮᱭᱟ? ᱦᱳᱭ᱾ ᱩᱱᱟᱹᱜ ᱴᱟᱴᱠᱟ ᱟᱞᱮ ᱚᱲᱟᱜ ᱛᱮᱧ ᱤᱫᱤ ᱢᱮᱭᱟ? ᱴᱟᱴᱠᱟ ᱫᱚ ᱪᱮᱫ? ᱩᱱᱟᱹᱜ ᱫᱤᱱ ᱠᱷᱚᱱᱟᱜ ᱞᱟᱝ ᱨᱚᱯᱚᱲ ᱠᱟᱱᱟ, ᱟᱨ ᱟᱛᱳ ᱴᱚᱞᱟ ᱯᱟᱲᱟ ᱨᱮ ᱡᱷᱚᱛᱚ ᱦᱚᱲ ᱱᱚᱣᱟ ᱠᱟᱛᱷᱟ ᱠᱚ ᱵᱟᱲᱟᱭ ᱟᱠᱟᱫᱼᱟ, ᱡᱷᱚᱛᱚ ᱦᱚᱲ ᱠᱚ ᱨᱚᱲᱤᱧ ᱠᱟᱱᱟ, ᱤᱧ ᱫᱚ ᱟᱹᱰᱤ ᱟᱹᱰᱤ ᱠᱷᱟᱨᱟᱯ ᱤᱧ ᱵᱩᱡᱷᱟᱹᱣᱮᱫᱼᱟ᱾ ᱤᱧ ᱫᱚ ᱵᱟᱹᱧ ᱤᱫᱤ ᱢᱮᱭᱟ ᱚᱱᱠᱟ ᱴᱟᱴᱠᱟ ᱠᱚᱫᱚ᱾ ᱟᱫᱚ? ᱵᱟᱹᱧ ᱤᱫᱤ ᱢᱮᱭᱟ ᱚᱱᱠᱟ ᱴᱟᱴᱠᱟ ᱠᱚᱫᱚ᱾ ᱤᱧ ᱠᱷᱚᱱᱟᱜ ᱟᱢ ᱠᱷᱟᱹᱛᱤᱨ ᱛᱮ ᱟᱨ ᱚᱠᱚᱭ ᱥᱟᱞᱟᱜ ᱵᱟᱹᱧ ᱨᱚᱯᱚᱲ ᱠᱟᱱᱟ, ᱟᱢ ᱥᱟᱞᱟᱜ ᱜᱮ ᱨᱚᱯᱚᱲ ᱠᱟᱱᱟ᱾ ᱤᱧ ᱥᱟᱞᱟᱜ ᱮᱢ ᱨᱚᱯᱚᱲ ᱠᱟᱱᱟ? ᱚ, ᱧᱩᱛᱩᱢ ᱫᱚ ᱱᱟᱦᱟᱜ ᱤᱧ ᱥᱟᱞᱟᱜ ᱮᱢ ᱨᱚᱯᱚᱲ ᱠᱟᱱᱟ, ᱟᱨ ᱴᱚᱞᱟ ᱨᱮᱫᱚ ᱠᱚ ᱵᱤᱪᱟᱹᱨᱮᱫ ᱢᱮᱭᱟ᱾ ᱵᱤᱪᱟᱹᱨ, ᱵᱤᱪᱟᱹᱨ ᱤᱧ ᱠᱚ ᱵᱤᱪᱟᱹᱨ ᱟᱹᱫᱤᱧᱟ? ᱟᱫᱚ? ᱚᱠᱚᱭ ᱞᱟᱹᱭᱟᱫ ᱢᱮᱭᱟ ᱟᱢ ᱫᱚ? ᱟᱨᱮ, ᱩᱱᱤ ᱴᱚᱞᱟ ᱨᱤᱱᱤᱡ ᱠᱚᱲᱟ ᱥᱟᱹᱞᱠᱷᱩ, ᱥᱟᱹᱞᱠᱷᱩ ᱥᱟᱞᱟᱜ ᱡᱚᱢ ᱨᱚᱯᱚᱲ ᱠᱟᱱ ᱛᱟᱦᱮᱸᱫ ᱛᱮᱠᱚ ᱵᱤᱪᱟᱹᱨᱟᱫ ᱢᱮᱭᱟ᱾ ᱟᱨ ᱦᱟᱹᱱᱤ ᱨᱟᱭᱨᱚᱝᱯᱩᱨ ᱨᱤᱱᱤᱡ ᱠᱚᱲᱟ, ᱨᱟᱭᱨᱚᱝᱯᱩᱨ ᱨᱤᱱᱤᱡ ᱠᱚᱲᱟ ᱛᱮᱵᱤᱱ ᱯᱷᱤᱞᱢ ᱵᱤᱱ ᱧᱮᱞ ᱠᱮᱫ ᱛᱮ ᱵᱟᱨᱥᱤᱧ ᱞᱚᱡᱽ ᱨᱮᱵᱤᱱ ᱛᱟᱦᱮᱸᱭᱮᱱᱟ᱾ ᱟᱨ ᱡᱟᱛᱨᱟ, ᱟᱨ ᱢᱤᱫᱴᱮᱱ ᱠᱚᱲᱟ ᱥᱟᱞᱟᱜ ᱡᱟᱛᱨᱟ ᱵᱟᱨᱥᱤᱧ ᱵᱟᱨᱥᱤᱧ ᱵᱤᱱ ᱧᱮᱞ ᱠᱮᱜᱼᱟ᱾ ᱥᱚᱢᱨᱟᱭ, ᱤᱧ ᱯᱟᱹᱛᱭᱟᱹᱜ ᱠᱟᱱᱟ, ᱢᱟᱲᱟᱝ ᱫᱚ ᱩᱱᱠᱩ ᱠᱚ ᱥᱟᱞᱟᱜ ᱤᱧ ᱨᱚᱯᱚᱲ ᱠᱟᱱ ᱛᱟᱦᱮᱸᱫ, ᱢᱮᱱᱠᱷᱟᱱ ᱤᱧ ᱱᱤᱛᱚᱜ ᱥᱟᱹᱨᱤᱧ ᱢᱮᱱᱮᱫᱼᱟ, ᱤᱧ ᱫᱚ ᱚᱠᱚᱭ ᱠᱚᱲᱟ ᱥᱟᱞᱟᱜ ᱦᱚᱸ ᱵᱟᱹᱧ ᱨᱚᱯᱚᱲ ᱠᱟᱱᱟ᱾ ᱟᱨ ᱩᱱᱤ ᱥᱟᱹᱞᱠᱷᱩ, ᱩᱱᱤ ᱥᱟᱞᱟᱜ ᱦᱚᱸᱧ ᱵᱨᱮᱠᱚᱯ ᱠᱟᱜᱼᱟ᱾ ᱵᱨᱮᱠᱚᱯ ᱠᱟᱜᱼᱟ? ᱚ, ᱩᱱᱤ ᱥᱟᱞᱟᱜ ᱮᱢ ᱵᱨᱮᱠᱚᱯ ᱠᱮᱜᱼᱟ, ᱦᱟᱹᱱᱤ ᱨᱟᱭᱨᱚᱝᱯᱩᱨ ᱠᱚᱲᱟ ᱥᱟᱞᱟᱜ ᱮᱢ ᱵᱨᱮᱠᱚᱯ ᱠᱮᱜᱼᱟ, ᱤᱧ ᱥᱟᱞᱟᱜ ᱱᱤᱛᱚᱜ ᱮᱢ ᱨᱚᱯᱚᱲ ᱠᱟᱱᱟ, ᱤᱧᱮᱢ ᱵᱨᱮᱠᱚᱯᱤᱧᱟ, ᱤᱧᱮᱢ ᱢᱮᱛᱟᱹᱧ ᱠᱟᱱᱟ ᱤᱧᱮᱢ ᱤᱫᱤᱭᱤᱧᱟ, ᱟᱢᱤᱧ ᱤᱫᱤ ᱢᱮᱭᱟ, ᱛᱟᱯᱚᱨᱮ ᱤᱧ ᱴᱷᱮᱱ ᱠᱷᱚᱱᱮᱢ ᱪᱩᱰᱟᱹᱨ ᱟᱛᱮ ᱟᱨ ᱚᱠᱚᱭ ᱴᱷᱮᱱᱮᱢ ᱡᱟᱶᱟᱭᱟ? ᱩᱱᱤ ᱴᱷᱮᱱ? ᱚᱦᱚᱸ, ᱵᱟᱝ ᱦᱩᱭ ᱫᱟᱲᱮᱭᱟᱜᱼᱟ᱾ ᱟᱢ ᱪᱮᱫ ᱮᱢ ᱵᱷᱟᱹᱵᱤ ᱠᱮᱜᱼᱟ? ᱠᱚᱲᱟ ᱦᱚᱯᱚᱱ ᱫᱚ ᱱᱚᱣᱟ ᱫᱩᱞᱟᱹᱲ ᱫᱚ ᱪᱮᱫ ᱮᱢ ᱵᱷᱟᱹᱵᱤ ᱠᱮᱜᱼᱟ, ᱢᱟᱥᱮ ᱞᱟᱹᱭ ᱢᱮ? ᱟᱨ ᱛᱮᱦᱮᱧ ᱦᱟᱹᱱᱤ ᱥᱟᱞᱟᱜ ᱮᱢ ᱨᱚᱯᱚᱲᱮᱱᱟ, ᱦᱟᱱᱟ ᱜᱟᱡᱟᱲ ᱛᱮᱢ ᱪᱟᱞᱟᱣᱮᱱᱟ, ᱱᱟᱹᱭ ᱥᱟᱞᱟᱜ ᱮᱢ ᱨᱚᱯᱚᱲᱮᱱᱟ, ᱦᱟᱱᱟ ᱞᱚᱡᱽ ᱛᱮᱢ ᱪᱟᱞᱟᱣᱮᱱᱟ᱾ ᱟᱢᱵᱽᱲᱟ ᱞᱮᱠᱟ ᱪᱚᱯᱚᱡ ᱥᱤᱴᱷᱟᱹ ᱠᱟᱛᱮ ᱚᱱᱟ ᱴᱟᱹᱝᱠᱩ ᱛᱮ ᱡᱮᱢᱚᱱ ᱪᱟᱯᱟᱰᱤ ᱠᱟᱛᱷᱟ, ᱵᱟᱠᱚ ᱞᱟᱹᱭᱟ ᱠᱟᱛᱷᱟ ᱨᱮ, ᱠᱚᱲᱟ ᱦᱚᱯᱚᱱ ᱚᱱᱠᱟᱱ ᱵᱮᱵᱚᱦᱟᱨ ᱨᱮᱠᱚ ᱪᱟᱞᱟᱜᱼᱟ᱾ ᱥᱚᱢᱨᱟᱭ, ᱢᱮᱱ ᱠᱮᱜᱼᱟᱹᱧ ᱥᱮ, ᱚᱱᱟ ᱠᱟᱛᱷᱟ ᱫᱚ ᱦᱤᱲᱤᱧ ᱠᱟᱜ ᱢᱮ᱾ ᱱᱤᱛᱚᱜ ᱟᱞᱟᱝ ᱢᱟᱲᱟᱝ ᱥᱮᱫ ᱚᱠᱟ ᱞᱮᱠᱟ ᱞᱟᱝ ᱵᱮᱥ ᱛᱮᱞᱟᱝ ᱛᱟᱦᱮᱱᱟ, ᱚᱱᱟ ᱠᱟᱛᱷᱟ ᱩᱭᱦᱟᱹᱨᱚᱜ ᱢᱮ᱾ ᱪᱚᱞᱚ, ᱤᱧ ᱫᱚ ᱛᱮᱦᱮᱧ ᱫᱚ ᱤᱫᱤᱧ ᱢᱮ ᱟᱯᱮ ᱚᱲᱟᱜ ᱜᱮ᱾ ᱤᱧ ᱫᱚ ᱵᱟᱹᱧ ᱤᱫᱤ ᱫᱟᱲᱮᱭᱟᱢᱟ, ᱢᱚᱴᱮ ᱢᱚᱴᱮ ᱵᱟᱹᱧ ᱤᱫᱤ ᱫᱟᱲᱮᱭᱟᱢᱟ ᱤᱧ ᱫᱚ᱾ ᱪᱚᱞᱚ ᱥᱚᱢᱨᱟᱭ, ᱛᱮᱦᱮᱧ ᱫᱚ ᱟᱯᱮ ᱚᱲᱟᱜ ᱛᱮ ᱤᱫᱤᱧ ᱢᱮ᱾ ᱛᱷᱤᱨ ᱢᱮ, ᱪᱩᱯ, ᱪᱩᱯ᱾ ᱱᱚᱰᱮ ᱪᱷᱚᱵᱤ ᱩᱰᱩᱠ ᱜᱚᱫ ᱠᱮᱫ, ᱪᱚᱞᱚ ᱟᱯᱮ ᱚᱲᱟᱜ ᱛᱮ ᱤᱫᱤᱧ ᱢᱮ᱾ ᱤᱧ ᱟᱞᱮ ᱚᱲᱟᱜ ᱫᱚ ᱵᱟᱹᱧ ᱤᱫᱤ ᱢᱮᱭᱟ᱾ ᱤᱧ ᱞᱟᱹᱞᱟᱹᱭ ᱛᱮᱦᱮᱧ ᱤᱧ ᱦᱮᱡ ᱟᱠᱟᱱᱟ ᱟᱢ ᱴᱷᱮᱱ᱾ ᱛᱮᱦᱮᱧ ᱠᱷᱚᱱ ᱟᱞᱟᱝ ᱫᱚ ᱵᱨᱮᱠᱚᱯ, ᱤᱧ ᱴᱷᱮᱱ ᱟᱞᱚᱢ ᱯᱷᱳᱱᱟ ᱟᱨ ᱤᱫᱤ ᱦᱚᱸ ᱵᱟᱹᱧ ᱤᱫᱤ ᱢᱮᱭᱟ ᱤᱧ ᱫᱚ᱾ ᱴᱷᱤᱠ ᱜᱮᱭᱟ? ᱪᱮᱫ ᱮᱢ ᱢᱮᱱ ᱠᱮᱭᱟ? ᱵᱟᱢ ᱤᱫᱤᱧᱟ? ᱵᱟᱹᱧ ᱤᱫᱤ ᱢᱮᱭᱟ᱾ ᱵᱟᱢ ᱤᱫᱤᱧᱟ ᱢᱮᱱᱫᱚ ᱟᱢ ᱫᱚ ᱪᱮᱫ ᱮᱢ ᱵᱷᱟᱹᱵᱤᱭᱮᱱᱟ ᱱᱤᱡᱮ ᱫᱚ? ᱵᱟᱝ, ᱱᱤᱡᱮ ᱱᱤᱡ ᱠᱚ ᱪᱮᱫ ᱮᱢ ᱵᱷᱟᱹᱵᱤᱜ ᱠᱟᱱᱟ ᱟᱢ ᱫᱚ? ᱪᱮᱫ ᱤᱧ ᱵᱷᱟᱹᱵᱤᱜ ᱠᱟᱱᱟ ᱫᱚ ᱵᱟᱝᱟ, ᱤᱧ ᱫᱚ ᱵᱟᱹᱧ ᱤᱫᱤ ᱢᱮᱭᱟ᱾ ᱟᱢ ᱞᱮᱠᱟᱱ ᱠᱩᱲᱤ ᱫᱚ ᱤᱧ ᱫᱚ ᱡᱚᱦᱟᱨ, ᱵᱩᱡᱷᱟᱹᱣ ᱠᱮᱜᱼᱟᱢ? ᱦᱮᱸ᱾ ᱤᱧ ᱞᱮᱠᱟᱱ ᱠᱩᱲᱤ ᱟᱢᱮᱢ ᱧᱟᱢ ᱠᱚᱣᱟ ᱛᱚ? ᱦᱮᱸ, ᱦᱳᱭ᱾ ᱤᱧ ᱵᱟᱵᱟᱭ ᱢᱤᱫᱴᱟᱝ ᱢᱮᱱᱛᱮ ᱦᱚᱯᱚᱱᱟ, ᱢᱮᱱᱫᱚ ᱯᱟᱯᱟ ᱠᱤ ᱯᱚᱨᱤ᱾ ᱞᱟᱹᱭᱱᱟ ᱪᱮᱫ ᱵᱟᱝᱟ, ᱯᱟᱯᱟ ᱠᱤ ᱯᱚᱨᱤ᱾ ᱟᱢ ᱫᱚ ᱯᱟᱯᱟ ᱠᱤ ᱯᱚᱨᱤ ᱫᱚ ᱵᱟᱝᱟ, ᱟᱢ ᱫᱚ ᱦᱩᱭᱩᱜ ᱠᱟᱱᱟ ᱫᱤᱥᱚᱢ ᱫᱟᱹᱨᱤ᱾